ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ᱾ ᱮ ᱫᱤ, ᱦᱮᱸ᱾ ᱟᱨᱦᱚᱸ ᱛᱤᱱᱟᱹᱝ ᱥᱟᱺᱜᱤᱧ? ᱱᱚᱜᱼᱚᱭ ᱞᱟᱝ ᱥᱮᱴᱮᱨ ᱤᱫᱤ ᱜᱚᱫ ᱠᱮᱭᱟ ᱦᱟᱸᱜ, ᱟᱯᱮ ᱟᱹᱛᱩ, ᱦᱳᱭ᱾ ᱥᱮᱴᱮᱨ ᱤᱫᱤ ᱠᱮᱜᱼᱟ ᱞᱟᱝ? ᱦᱳᱭ᱾ ᱮ ᱫᱤ, ᱠᱟᱹᱢᱤ ᱠᱚ ᱥᱟᱫᱟ ᱜᱮᱭᱟ ᱥᱮ? ᱥᱟᱫᱟ ᱧᱚᱜ ᱜᱮ, ᱠᱷᱩᱵ ᱠᱚᱫᱚ ᱵᱟᱝ ᱠᱚᱰᱟ᱾ ᱟᱨ ᱟᱸᱡᱚᱢ ᱢᱮ, ᱦᱮᱸ᱾ ᱢᱚᱱᱮ ᱮᱢ ᱠᱟᱛᱮ ᱠᱟᱹᱢᱤ ᱢᱮ, ᱦᱳᱭ ᱥᱮ? ᱢᱚᱱᱮ ᱮᱢ ᱠᱟᱛᱮ᱾ ᱡᱟᱦᱟᱱᱟᱜ ᱜᱮᱠᱚ ᱠᱩᱞᱤ ᱢᱮ, ᱚᱱᱟ ᱜᱮ ᱞᱟᱹᱭ ᱢᱮ, ᱦᱳᱭ᱾ ᱴᱷᱤᱠ ᱜᱮᱭᱟ, ᱴᱷᱤᱠ ᱜᱮᱭᱟ᱾ ᱯᱩᱨᱟᱹ ᱡᱮᱱᱛᱮ ᱯᱟᱥᱚᱜ ᱢᱮ ᱟᱨ ᱛᱮᱦᱮᱧ ᱫᱚ ᱤᱱᱴᱟᱨᱵᱷᱤᱭᱩ ᱧᱟᱢ᱾ ᱦᱳᱭ, ᱠᱩᱞᱤ ᱧᱚᱜ ᱢᱮᱭᱟ, ᱵᱟᱠᱷᱟᱱ ᱪᱤᱠᱟᱹᱛᱮ ᱯᱟᱹᱛᱭᱟᱹᱜᱼᱟᱭ ᱡᱮ ᱜᱟᱱᱮᱜᱼᱟ ᱢᱮᱱᱛᱮ᱾ ᱪᱚᱞᱚ, ᱪᱚᱞᱚ᱾ ᱠᱟᱹᱢᱤᱭᱟᱹᱧ, ᱢᱚᱱᱮ ᱢᱮᱱᱟᱜ ᱛᱤᱧᱟᱹ, ᱠᱟᱹᱢᱤ᱾ ᱦᱳᱭ, ᱢᱚᱱᱮ ᱢᱮᱱᱟᱜ ᱛᱟᱢᱟ ᱢᱟᱱᱮ ᱠᱟᱹᱢᱤ ᱢᱮ, ᱦᱳᱭ᱾ ᱡᱟᱦᱟᱸ ᱞᱮᱠᱟ ᱛᱮᱜᱮ ᱯᱩᱭᱥᱟᱹᱢ ᱧᱟᱢᱟ ᱥᱮ᱾ ᱤᱧ ᱦᱚᱸᱠᱚ ᱴᱷᱤᱠᱟᱹᱭᱤᱧᱟ ᱤᱱᱟᱹ ᱠᱷᱟᱡ᱾ ᱟᱫᱚ ᱟᱡ ᱥᱟᱞᱟᱜ ᱛᱮᱢ ᱪᱟᱞᱟᱜ ᱠᱷᱟᱱ, ᱪᱚᱞᱚ᱾ ᱢᱟᱥᱮ, ᱪᱚᱞᱚ, ᱪᱚᱞᱚ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ᱾ ᱱᱩᱭ ᱫᱚ ᱚᱠᱚᱭ ᱠᱟᱱᱟᱭ? ᱱᱩᱭ ᱜᱮ ᱩᱱᱤ ᱫᱚ, ᱡᱟᱦᱟᱸᱭᱟᱜ ᱠᱟᱛᱷᱟᱧ ᱞᱟᱹᱭ ᱚ, ᱱᱩᱭ ᱜᱮ? ᱦᱳᱭ᱾ ᱡᱚᱦᱟᱨ ᱜᱮ ᱜᱚᱢᱠᱮ᱾ ᱦᱮᱸ᱾ ᱡᱟᱦᱟᱱᱟᱜ, ᱱᱩᱭ ᱫᱚ ᱚᱠᱚᱭ? ᱱᱩᱭ ᱫᱚ ᱞᱟᱹᱭᱟᱭ ᱢᱮ᱾ ᱤᱧ ᱜᱮ ᱩᱱᱤ ᱱᱟᱣᱟ ᱜᱤᱫᱽᱨᱟᱹ ᱫᱚ᱾ ᱱᱟᱣᱟ ᱜᱤᱫᱽᱨᱟᱹ᱾ ᱚ, ᱱᱟᱣᱟ ᱜᱤᱫᱽᱨᱟᱹ᱾ ᱦᱳᱭ, ᱱᱟᱣᱟ ᱜᱤᱫᱽᱨᱟᱹ ᱧᱟᱢᱮᱢ ᱞᱟᱹᱭᱟᱫᱤᱧ ᱛᱟᱦᱮᱸᱫ ᱥᱮ? ᱭᱟ, ᱱᱩᱭ ᱫᱚ ᱜᱟᱱᱟᱭ᱾ ᱵᱟᱰᱟᱭ ᱜᱤᱭᱟᱹᱧ ᱜᱚᱢᱠᱮ, ᱤᱧ ᱵᱟᱰᱟᱭ ᱜᱮᱭᱟ᱾ ᱠᱟᱹᱢᱤ ᱛᱚᱞᱟᱥ ᱨᱮ ᱛᱟᱦᱮᱸ ᱠᱟᱱᱟ᱾ ᱥᱩᱴᱤᱝ ᱦᱩᱭᱩᱜᱼᱟ᱾ ᱴᱷᱤᱠᱟᱹᱭᱟᱹᱧ, ᱢᱟᱱᱮ ᱟᱹᱵᱤᱱᱟᱜ ᱞᱟᱹᱭ ᱫᱚ ᱚᱱᱮ ᱡᱟᱦᱟᱸ ᱤᱧ ᱢᱟ ᱚᱱᱟ ᱢᱮᱠᱤᱝ ᱵᱷᱤᱰᱤᱭᱳ ᱠᱚᱧ ᱵᱮᱱᱟᱣᱟ ᱛᱚ᱾ ᱦᱳᱭ, ᱢᱮᱠᱤᱝ ᱵᱷᱤᱰᱤᱭᱳ᱾ ᱦᱳᱭ᱾ ᱤᱧ ᱡᱟᱦᱟᱸ ᱥᱮᱱᱤᱧ ᱪᱟᱞᱟᱜᱼᱟ, ᱢᱟᱱᱮ ᱚᱱᱟᱢ ᱩᱴᱷᱟᱹᱣ ᱤᱫᱤ ᱛᱤᱧᱟ᱾ ᱦᱳᱭ᱾ ᱟᱨ ᱚᱱᱟ ᱥᱩᱴᱤᱝ ᱡᱚᱠᱷᱚᱱ ᱦᱟᱸᱜ ᱡᱟᱦᱟᱸ ᱠᱚ ᱚᱱᱮ ᱛᱤᱱ ᱡᱚᱠᱷᱚᱱ ᱠᱚᱯᱮ ᱞᱟᱸᱫᱟᱭ ᱫᱚ, ᱦᱮᱸ, ᱦᱮᱸ᱾ ᱚᱱᱮ ᱚᱱᱟ ᱠᱚᱧ ᱩᱴᱷᱟᱹᱣᱟ᱾ ᱦᱳᱭ᱾ ᱡᱟᱦᱟᱸᱭ ᱠᱚ ᱥᱟᱞᱟᱜ ᱨᱚᱯᱚᱲᱟ, ᱚᱱᱟ ᱠᱚ ᱨᱚᱯᱚᱲ ᱠᱚ᱾ ᱚᱠᱟ ᱡᱟᱦᱟᱸ ᱯᱮ ᱜᱮᱫ ᱜᱤᱰᱤᱭ ᱫᱚ ᱥᱩᱴᱤᱝ ᱠᱚᱨᱮ᱾ ᱵᱟᱝ, ᱟᱢ ᱢᱟᱨᱟᱝ ᱢᱳᱵᱟᱭᱤᱞ ᱮᱢ ᱥᱟᱵ ᱵᱟᱲᱟ ᱟᱠᱟᱜᱼᱟ? ᱦᱮᱸ᱾ ᱦᱮᱸ? ᱦᱮᱸ᱾ ᱢᱮᱱᱟᱜ ᱛᱟᱢᱟ ᱥᱮ? ᱜᱟᱱ ᱫᱟᱲᱮᱭᱟᱜ ᱟᱢ? ᱵᱟ, ᱤᱧ ᱫᱟᱫᱟ ᱢᱮᱱᱟᱜ ᱫᱚ᱾ ᱦᱳᱭ᱾ ᱦᱩᱸ, ᱜᱟᱱᱟᱹᱧ, ᱵᱟᱲᱟᱭ ᱜᱤᱧ᱾ ᱟᱪᱪᱷᱟ, ᱟᱢ ᱛᱤᱱᱟᱹᱜ ᱫᱷᱟᱹᱵᱤᱡ ᱮᱢ ᱯᱟᱲᱦᱟᱣ ᱟᱠᱟᱱᱟ? ᱯᱟᱲᱦᱟᱣ? ᱦᱮᱸ? ᱯᱟᱲᱦᱟᱣ ᱫᱚ, ᱯᱟᱲᱦᱟᱣ ᱦᱚᱸ ᱫᱚᱨᱠᱟᱨᱚᱜ ᱛᱮ ᱱᱚᱣᱟ ᱥᱟᱵ ᱨᱮ? ᱫᱚᱨᱠᱟᱨᱚᱜᱼᱟ᱾ ᱴᱮᱠᱱᱤᱥᱤᱭᱟᱱ ᱠᱟᱹᱢᱤ ᱫᱚ᱾ ᱟᱪᱪᱷᱟ, ᱟᱪᱪᱷᱟ, ᱟᱪᱪᱷᱟ᱾ ᱦᱳᱭ, ᱤᱧ ᱫᱚᱧ ᱠᱚᱞᱮᱡᱽ ᱟᱠᱟᱫᱼᱟ ᱥᱮ, ᱚᱱᱟᱛᱮ᱾ ᱟᱫᱚ ᱚᱱᱟᱢ ᱮᱰᱤᱴᱤᱝ ᱟᱢ, ᱚᱱᱟ ᱵᱷᱤᱰᱤᱭᱳᱢ ᱟᱲᱟᱜᱟᱢ, ᱵᱷᱤᱰᱤᱭᱳ ᱤᱭᱩᱴᱩᱵᱽ ᱨᱮᱢ ᱟᱯᱞᱳᱰᱟᱢ᱾ ᱢᱟᱱᱮ 5 ᱠᱞᱟᱥ, ᱯᱚᱧᱪᱚᱢ ᱯᱟᱥ᱾ 5 ᱠᱞᱟᱥ᱾ ᱢᱟᱱᱮ ᱵᱟᱰᱟᱭ ᱜᱤᱭᱟᱹᱧ, ᱤᱧᱟᱹᱜ ᱦᱚᱸ ᱢᱟᱱᱮ ᱪᱮᱱᱮᱞ ᱦᱮᱱᱟᱜᱼᱟ᱾ ᱟᱲᱟᱜ ᱵᱟᱲᱟᱭ ᱜᱤᱭᱟᱹᱧ ᱚᱱᱟ ᱥᱴᱮᱴᱟᱥ ᱵᱷᱤᱰᱤᱭᱳ ᱠᱚ᱾ ᱰᱤᱥᱠᱨᱤᱯᱥᱚᱱ ᱠᱚᱨᱮ ᱚᱞᱮᱢ ᱜᱟᱱᱟ? ᱦᱩᱸ, ᱥᱴᱮᱴᱟᱥ ᱵᱷᱤᱰᱤᱭᱳ ᱠᱚᱨᱮᱧ ᱟᱲᱟᱜ ᱵᱟᱲᱟᱭ ᱜᱮᱭᱟ᱾ ᱯᱚᱧᱪᱚᱢ ᱫᱷᱟᱹᱵᱤᱡ ᱮᱢ ᱯᱟᱲᱦᱟᱣ ᱠᱟᱱᱟ ᱥᱮ ᱵᱟᱝ? ᱤᱧ ᱫᱚ ᱤᱭᱟᱹ ᱜᱮ ᱚᱱᱟ ᱠᱚᱫᱚ ᱠᱟᱹᱴᱤᱡ ᱞᱟᱹᱭ ᱞᱮᱠᱷᱟᱱ ᱜᱤᱧ ᱚᱞ ᱜᱚᱫ ᱠᱟᱜᱼᱟ᱾ ᱵᱟᱝᱟ ᱥᱟᱨ, ᱞᱟᱹᱭᱮᱜᱼᱟ ᱡᱚᱠᱷᱚᱱ ᱦᱟᱛᱟᱣ ᱠᱟᱭ ᱵᱤᱱ ᱥᱮ ᱠᱟᱹᱢᱤ ᱛᱚᱞᱟᱥ᱾ ᱤᱝᱞᱤᱥ ᱚᱞ ᱠᱚᱫᱚᱧ ᱧᱮᱞ ᱴᱷᱤᱠᱟᱹ ᱫᱟᱲᱮᱭᱟᱜ ᱜᱮᱭᱟ᱾ ᱧᱮᱞ ᱫᱟᱲᱮᱭᱟᱜ ᱜᱮᱭᱟ᱾ ᱟᱪᱪᱷᱟ, ᱤᱧ ᱠᱩᱞᱤᱭᱮᱫ ᱢᱮᱭᱟ ᱵᱟᱨᱭᱟ ᱯᱮᱭᱟ ᱠᱚᱥᱪᱮᱱ, ᱚᱱᱟ ᱨᱮᱱᱟᱜ ᱟᱱᱥᱟᱨ ᱞᱟᱹᱭᱟᱹᱧ ᱢᱮᱥᱮ᱾ ᱴᱷᱤᱠ ᱜᱮᱭᱟ, ᱴᱷᱤᱠ ᱜᱮᱭᱟ᱾ ᱦᱳᱭ᱾ ᱦᱮᱸ᱾ ᱪᱮᱫ ᱠᱚ ᱦᱟᱸᱜ ᱮ ᱠᱩᱞᱤ ᱞᱟᱝᱟ? ᱪᱮᱫ ᱠᱚᱭ ᱠᱩᱞᱤ ᱢᱮᱭᱟ, ᱡᱟᱦᱟᱸᱢ ᱵᱟᱲᱟᱭᱟ ᱚᱱᱟ ᱮᱱᱥᱟᱨ ᱮᱢᱟᱭ ᱢᱮ, ᱟᱨ ᱚᱠᱟ ᱠᱚ ᱵᱟᱢ ᱵᱟᱲᱟᱭ ᱠᱷᱟᱱ ᱦᱟᱸᱜ ᱚᱱᱟ ᱫᱚ ᱟᱫᱚ ᱤᱧ ᱦᱟᱸᱜ ᱤᱧ ᱤᱝᱞᱤᱥ ᱛᱮ ᱠᱩᱞᱤᱧ ᱫᱚᱭ, ᱢᱟᱱᱮ ᱞᱟᱹᱭᱟᱹᱧ ᱢᱮ ᱦᱟᱸᱜ᱾ ᱤᱧᱤᱧ ᱞᱟᱹᱭᱟᱢᱟ ᱦᱟᱸᱜ᱾ ᱞᱟᱹᱭ ᱤᱫᱤᱭᱟᱹᱧ ᱢᱮ, ᱦᱮᱸ? ᱞᱩᱛᱩᱨ ᱨᱮ ᱯᱟᱥᱮ᱾ ᱴᱷᱟᱨᱟ ᱴᱷᱩᱨᱤ ᱛᱮ ᱱᱚᱝᱠᱟ ᱛᱮ ᱞᱟᱹᱭᱟᱹᱧ ᱢᱮ, ᱦᱮᱸ? ᱤᱧ ᱞᱟᱹᱭ ᱜᱚᱫ ᱠᱟᱜᱼᱟ, ᱵᱟᱠᱷᱟᱡ ᱮ ᱯᱷᱮᱞ ᱜᱚᱫ ᱠᱟᱹᱧᱟᱭ, ᱦᱮᱸ? ᱱᱤᱭᱟᱹ ᱠᱟᱹᱢᱤ ᱦᱚᱸ ᱵᱟᱹᱧ ᱧᱟᱢᱟ, ᱦᱮᱸ? ᱠᱟᱹᱢᱤ ᱨᱮ ᱢᱚᱱᱮ ᱮᱢ ᱢᱮ, ᱦᱳᱭ᱾ ᱦᱮᱸ, ᱦᱮᱸ, ᱠᱟᱹᱢᱤ ᱨᱮ ᱢᱚᱱᱮᱧ ᱮᱢ᱾ ᱟᱨ ᱢᱤᱫᱴᱟᱝ ᱠᱟᱛᱷᱟ᱾ ᱦᱮᱸ᱾ ᱛᱤᱱᱟᱹᱜ ᱠᱚᱰᱟ ᱮ ᱠᱩᱞᱤᱭᱤᱧᱟᱭ ᱤᱝᱞᱤᱥ ᱛᱮ, ᱢᱟᱱᱮ ᱪᱮᱫ, ᱢᱟᱱᱮ ᱡᱤᱠᱮ ᱠᱚᱭ ᱠᱩᱞᱤᱭᱤᱧᱟᱭ ᱯᱟᱞᱮ? ᱟᱫᱚ ᱯᱟᱲᱦᱟᱣ ᱢᱟ ᱟᱹᱰᱤ ᱜᱟᱱ ᱯᱟᱲᱦᱟᱣ ᱠᱟᱱᱟ ᱱᱩᱭ ᱥᱟᱨ ᱢᱟ, ᱟᱫᱚ ᱪᱮᱫ ᱠᱚ ᱦᱟᱸᱜ ᱠᱩᱞᱤ ᱜᱚᱫ ᱢᱮᱭᱟ? ᱚᱱᱟ ᱜᱮᱛᱚ, ᱥᱟᱭᱮᱱᱥ ᱫᱚ ᱦᱟᱸᱜ ᱩᱱᱟᱹᱜ ᱵᱟᱹᱧ ᱜᱟᱱᱟ᱾ ᱢᱮᱛᱷ ᱫᱚ ᱱᱟᱥᱮᱱᱟᱜ ᱯᱷᱚᱨᱢᱩᱞᱟ ᱠᱚᱧ ᱵᱟᱲᱟᱭ ᱜᱮᱭᱟ᱾ ᱚᱱᱟ ᱢᱟᱠᱚ, ᱚᱱᱟ ᱫᱚ, ᱚᱱᱟ A plus B, ᱚᱱᱟ ᱠᱚᱫᱚᱧ ᱵᱟᱲᱟᱭ ᱜᱮᱭᱟ᱾ ᱟᱨ ᱚᱱᱟ ᱦᱤᱥᱴᱨᱤ ᱥᱮᱱᱮ ᱪᱟᱞᱟᱜ ᱠᱷᱟᱱ ᱢᱟ ᱤᱧ ᱵᱟᱹᱧ ᱴᱷᱤᱠᱟᱹ ᱠᱟᱜ ᱠᱚᱣᱟ᱾ ᱯᱚᱧᱪᱚᱢ ᱫᱷᱟᱹᱨᱤᱡ ᱜᱮᱢ ᱯᱟᱲᱦᱟᱣ ᱟᱠᱟᱱ ᱛᱚ᱾ ᱚᱱᱟ ᱢᱚᱦᱟᱛᱢᱟ ᱜᱟᱱᱫᱷᱤᱭᱟᱜ ᱯᱷᱩᱞ ᱧᱩᱛᱩᱢ ᱪᱮᱫ, ᱚᱱᱟ ᱦᱚᱸ ᱵᱟᱹᱧ ᱵᱟᱲᱟᱭᱟ᱾ ᱛᱟᱯᱚᱨᱮ ᱱᱟᱹᱠᱩ ᱡᱮ ᱱᱟᱛᱮ ᱡᱤᱭᱳᱜᱨᱟᱯᱷᱤ ᱢᱤᱫᱴᱟᱝ ᱠᱚ ᱢᱮᱛᱟᱜ ᱫᱚ, ᱚᱱᱟ ᱦᱚᱸ ᱡᱩᱫᱤ ᱢᱟᱯ ᱡᱟᱠ ᱮ ᱠᱩᱞᱤᱭᱤᱧᱟᱭ, ᱤᱱᱰᱤᱭᱟ ᱨᱮᱱᱟᱜ ᱢᱟᱯ ᱠᱚ, ᱚᱱᱟ ᱦᱚᱸ ᱵᱟᱹᱧ ᱞᱟᱹᱭ ᱫᱟᱲᱮᱭᱟᱜᱼᱟ᱾ ᱤᱧ ᱤᱥᱟᱨᱟ ᱤᱫᱤᱭᱟᱜ ᱢᱟ ᱵᱟᱲᱟᱭ ᱠᱮᱜᱼᱟᱢ᱾ ᱛᱤᱱᱟᱹᱜ ᱠᱚᱰᱟ ᱠᱚᱥᱪᱮᱱ ᱠᱚ ᱤᱧ ᱛᱟᱨᱛᱟᱨᱟᱣ ᱜᱤᱧ ᱵᱩᱡᱷᱟᱹᱣ, ᱢᱟᱱᱮ ᱠᱩᱞᱤ ᱞᱮᱢ ᱜᱮ᱾ ᱢᱮᱴᱨᱤᱠ ᱵᱳᱨᱰ ᱯᱚᱨᱤᱠᱠᱷᱟᱧ ᱮᱢᱮᱫ ᱞᱮᱠᱟᱧ ᱵᱩᱡᱷᱟᱹᱣ ᱠᱮᱜᱼᱟ᱾ ᱯᱟᱪᱮ ᱩᱱᱟᱹᱜ ᱫᱚ ᱦᱟᱸᱜ ᱵᱟᱭ ᱠᱚᱥᱴᱚᱣᱟᱜ ᱫᱚ ᱵᱟᱭ ᱠᱩᱞᱤ ᱢᱮᱭᱟ᱾ ᱴᱷᱤᱠ ᱜᱮᱭᱟ, ᱛᱚᱵᱮ ᱟᱸᱡᱚᱢ ᱞᱮᱜᱮ ᱞᱟᱝ ᱛᱤᱱᱟᱹᱜ ᱠᱚᱥᱴᱚᱣᱟᱜ ᱮ ᱠᱩᱠᱞᱤ ᱠᱟᱱᱟ᱾ ᱪᱮᱞᱮ, ᱨᱮᱰᱤ ᱛᱚ? ᱦᱮᱸ, ᱯᱩᱨᱟᱹ ᱨᱮᱰᱤ᱾ ᱟᱪᱪᱷᱟ, ᱴᱷᱤᱠ ᱜᱮᱭᱟ, ᱠᱩᱞᱤ ᱢᱮ, ᱦᱳᱭ᱾ ᱴᱷᱤᱠ ᱜᱮᱭᱟ, ᱦᱮᱸ? ᱱᱚᱣᱟ ᱨᱮ ᱡᱩᱫᱤᱢ ᱯᱟᱥ ᱠᱮᱫ ᱠᱷᱟᱱᱮᱢ ᱫᱚᱦᱚ ᱠᱟᱜ ᱢᱮ ᱞᱤᱧ, ᱟᱨ ᱵᱟᱝᱠᱷᱟᱱ ᱫᱚ ᱟᱞᱚᱢ ᱟᱹᱲᱤᱥᱚᱜᱼᱟ᱾ ᱴᱷᱤᱠ ᱜᱮᱭᱟ, ᱴᱷᱤᱠ ᱜᱮᱭᱟ᱾ ᱦᱳᱭ᱾ ᱦᱮᱸ᱾ ᱞᱟᱹᱭ ᱫᱟᱲᱮᱭᱟᱜᱼᱟ ᱥᱟᱨ, ᱞᱟᱹᱭ ᱫᱟᱲᱮᱭᱟᱜᱼᱟ, ᱢᱟ ᱞᱟᱹᱭ ᱫᱟᱲᱮᱭᱟᱜᱼᱟ᱾ ᱴᱷᱤᱠ ᱜᱮᱭᱟ, ᱛᱚᱵᱮ ᱞᱟᱹᱭ ᱢᱮ, ᱦᱳᱭ᱾ What is your name? ᱟᱹᱰᱤ, ᱟᱹᱰᱤ, ᱟᱹᱰᱤ ᱥᱟᱫᱟ ᱮ ᱠᱩᱞᱤ ᱠᱤᱫᱤᱧ ᱫᱚ᱾ ᱯᱨᱚᱛᱷᱚᱢ ᱥᱨᱮᱱᱤ ᱨᱮᱠᱚ ᱠᱩᱞᱤ ᱯᱨᱚᱛᱷᱚᱢ ᱥᱨᱮᱱᱤ ᱨᱮᱠᱚ ᱠᱩᱞᱤ, "What is your name?" ᱤᱧ ᱞᱟᱹᱭ ᱪᱮᱫ ᱠᱚ ᱦᱟᱱᱮ ᱢᱮᱛᱷ ᱠᱚ ᱯᱷᱚᱨᱢᱩᱞᱟ ᱠᱚ ᱪᱮᱫ ᱠᱚᱭ ᱠᱩᱞᱤᱧ᱾ ᱞᱟᱹᱭ ᱩᱛᱟᱹᱨᱟᱭ ᱜᱤᱧ, ᱦᱮᱸ᱾ ᱪᱮᱞᱮ ᱵᱟᱹᱵᱩᱢ ᱛᱷᱤᱨ ᱮᱱ ᱫᱚ? ᱵᱟᱢ ᱞᱟᱹᱭ ᱫᱟᱲᱮᱭᱟᱜᱼᱟ ᱥᱮ? ᱵᱟᱝᱟ, ᱟᱫᱚᱧ ᱞᱟᱹᱭ ᱩᱛᱟᱹᱨᱟ᱾ ᱞᱟᱹᱭ ᱢᱮ᱾ My name is ᱨᱮᱴᱚ ᱵᱟᱥᱠᱮ᱾ ᱵᱟᱝ, ᱵᱟᱝ, ᱚᱞ ᱯᱟᱲᱦᱟᱣ ᱠᱟᱱ ᱜᱮᱭᱟᱢ, ᱵᱟᱝ, ᱵᱟᱝ᱾ ᱦᱮᱸ? ᱦᱳᱭ᱾ ᱚᱞ ᱯᱟᱲᱦᱟᱣ᱾ ᱱᱚᱝᱠᱟ ᱱᱚᱣᱟ ᱮᱱᱥᱟᱨ ᱫᱚ ᱚᱠᱚᱭ ᱦᱚᱸ ᱵᱟᱠᱚ ᱮᱢ ᱫᱟᱲᱮᱭᱟᱜᱼᱟ᱾ ᱟᱪᱪᱷᱟ᱾ ᱯᱟᱞᱮ ᱠᱩᱞᱤᱭᱮᱫ ᱢᱮᱭᱟ, ᱠᱷᱟᱨᱟᱯ ᱮᱢ ᱵᱩᱡᱷᱟᱹᱣ ᱠᱮᱫ? ᱵᱟᱝᱟ, ᱵᱟᱝᱟ, ᱵᱟᱝᱟ᱾ ᱵᱟᱝ, ᱟᱞᱮ ᱞᱮᱠᱟᱱ ᱮᱡᱩᱠᱮᱴᱮᱰ ᱦᱚᱲ ᱥᱮ, ᱦᱮᱸ᱾ ᱟᱫᱚ ᱚᱱᱠᱟ ᱢᱩᱨᱩᱠ ᱠᱚᱞᱮ ᱫᱚᱦᱚ ᱠᱚᱣᱟ ᱢᱮᱱᱠᱷᱟᱱ, ᱦᱮᱸ᱾ ᱢᱟᱱᱮ ᱦᱚᱲ ᱠᱚᱠᱚ ᱞᱟᱸᱫᱟ ᱟᱢᱟ ᱠᱚ, ᱢᱟᱱᱮ ᱞᱟᱡᱟᱣ ᱯᱟᱠᱟᱲ, ᱢᱟᱱᱮ ᱢᱤᱫᱴᱤᱡ ᱢᱩᱨᱩᱠ ᱮ ᱫᱚᱦᱚ ᱠᱟᱜ ᱢᱮ᱾ ᱦᱳᱭ, ᱦᱳᱭ, ᱦᱳᱭ᱾ ᱦᱳᱭ, ᱚᱱᱟ ᱞᱟᱹᱭ ᱠᱟᱜ ᱢᱮ, ᱤᱧ ᱢᱟ ᱱᱟᱢᱤ ᱫᱟᱢᱤ ᱯᱨᱚᱰᱩᱥᱟᱨ ᱦᱳᱭ, ᱠᱟᱹᱱᱟᱹᱧ᱾ ᱦᱳᱭ, ᱦᱳᱭ᱾ ᱦᱳᱭ, ᱦᱳᱭ, ᱴᱷᱤᱠ᱾ ᱡᱚᱛᱚᱧ ᱵᱩᱡᱷᱟᱹᱣ ᱠᱟᱫᱟ, ᱥᱟᱨ᱾ ᱟᱪᱪᱷᱟ, ᱟᱨ ᱢᱤᱫᱴᱤᱡ ᱜᱟᱱᱤᱧ ᱠᱩᱞᱤ ᱢᱮᱭᱟ᱾ ᱟᱨᱦᱚᱸ ᱢᱤᱫᱴᱟᱝ? ᱦᱳᱭ᱾ ᱟᱨᱦᱚᱸ ᱢᱤᱫᱴᱟᱝ᱾ ᱴᱷᱤᱠ ᱜᱮᱭᱟ, ᱴᱷᱤᱠ ᱜᱮᱭᱟ᱾ ᱦᱮᱸ᱾ ᱠᱩᱞᱤ ᱢᱮ᱾ ᱦᱮᱸ᱾ ᱡᱚᱛᱚ ᱱᱚᱣᱟ ᱫᱚ ᱟᱨ ᱠᱟᱹᱴᱤᱡ ᱤᱭᱟᱹ ᱧᱚᱜᱼᱟ᱾ ᱠᱚᱰᱟ ᱧᱚᱜ ᱜᱮᱭᱟ᱾ ᱠᱚᱰᱟ ᱧᱚᱜ ᱜᱮᱭᱟ᱾ ᱞᱟᱹᱭ ᱫᱟᱲᱮᱭᱟᱜᱼᱟ, ᱞᱟᱹᱭ ᱫᱟᱲᱮᱭᱟᱜᱼᱟ᱾ ᱢᱟ ᱛᱚᱵᱮ, ᱦᱮᱸ? What is your father's name? ᱭᱟ ᱵᱟᱹᱵᱩ, ᱞᱟᱸᱫᱟᱭᱮᱫ ᱫᱚ ᱞᱟᱹᱭ ᱢᱮ᱾ ᱵᱟᱝᱟ, ᱞᱟᱸᱫᱟ ᱫᱚ ᱵᱟᱝᱟ, ᱢᱟᱱᱮ ᱩᱭᱦᱟᱹᱨ ᱧᱟᱢ ᱠᱮᱜᱼᱟ ᱥᱮ ᱚᱱᱟ ᱨᱮᱱᱟᱜ ᱮᱱᱥᱚᱨ ᱴᱟ᱾ ᱚ ᱦᱚᱸ᱾ ᱚᱱᱟ ᱠᱷᱟᱹᱛᱤᱨ ᱠᱟᱹᱴᱤᱡ ᱨᱟᱹᱥᱠᱟᱹᱧ ᱵᱩᱡᱷᱟᱹᱣ ᱠᱮᱜᱼᱟ᱾ ᱪᱮᱫ ᱦᱩᱭᱩᱜᱼᱟ? ᱟᱪᱪᱷᱟ, ᱴᱷᱤᱠ ᱜᱮᱭᱟ, ᱞᱟᱹᱭ ᱩᱛᱟᱹᱨᱮᱜᱼᱟ, ᱞᱟᱹᱭ ᱩᱛᱟᱹᱨᱟᱹᱧ᱾ ᱦᱮᱸ᱾ My father name is Barudang Baske. Barudang Baske? ᱢᱟᱱᱮ ᱟᱢᱟᱜ ᱧᱩᱛᱩᱢ ᱦᱩᱭᱩᱜ ᱠᱟᱱᱟ ᱨᱮᱴᱚ ᱵᱟᱥᱠᱮ ᱟᱨ ᱵᱟᱵᱟᱣᱟᱜ ᱧᱩᱛᱩᱢ ᱦᱩᱭᱩᱜ ᱠᱟᱱᱟ ᱵᱟᱹᱨᱩᱰᱟᱝ ᱵᱟᱥᱠᱮ᱾ ᱦᱳᱭ, ᱦᱳᱭ᱾ ᱢᱟᱱᱮ ᱤᱭᱟᱹ, ᱢᱟᱱᱮ ᱨᱮᱴᱚ ᱠᱚ ᱵᱟᱹᱨᱩᱰᱟᱝ ᱠᱚᱦᱚᱸ ᱠᱚ ᱯᱟᱹᱨᱤᱥ ᱠᱟᱜ ᱠᱚᱣᱟ᱾ ᱢᱟᱱᱮ ᱯᱟᱹᱨᱤᱥ ᱠᱟᱜ ᱠᱚᱣᱟ, ᱢᱟᱱᱮ ᱵᱟᱠᱚ ᱯᱟᱹᱨᱤᱥ ᱟᱠᱚ ᱛᱮ? ᱭᱟ, ᱵᱟᱠᱚ ᱯᱟᱹᱨᱤᱥ ᱟᱠᱚᱣᱟ? ᱵᱟᱝᱟ, ᱡᱟᱦᱟᱸ ᱵᱤᱱ ᱩᱭᱦᱟᱹᱨᱮᱜᱼᱟ ᱚᱱᱟ ᱫᱚ ᱵᱟᱝ, ᱚᱱᱠᱟ ᱫᱚ ᱵᱟᱝ᱾ ᱚᱱᱟ ᱫᱚ ᱵᱟᱝᱟ ᱥᱮ, ᱮᱴᱟᱜ ᱜᱮ᱾ ᱢᱟᱱᱮ ᱱᱚᱣᱟ ᱫᱚ ᱦᱟᱸᱜ ᱢᱤᱫᱴᱟᱝ ᱧᱩᱛᱩᱢ ᱠᱟᱱᱟ᱾ ᱧᱩᱛᱩᱢ ᱠᱟᱱᱟ᱾ ᱢᱟᱱᱮ ᱩᱱᱠᱩ, ᱢᱟᱱᱮ ᱦᱟᱹᱱᱠᱩ ᱵᱟᱹᱨᱩᱰᱟᱝ, ᱦᱟᱹᱱᱠᱩ ᱵᱟᱹᱨᱩᱰᱟᱝ ᱠᱤ ᱨᱮᱴᱚ, ᱩᱱᱠᱩ ᱫᱚ ᱵᱟᱝᱟ, ᱱᱚᱣᱟ ᱫᱚ ᱧᱩᱛᱩᱢ᱾ ᱧᱩᱛᱩᱢ᱾ ᱚ, ᱟᱯᱮᱭᱟᱜ ᱧᱩᱛᱩᱢ? ᱦᱳᱭ, ᱢᱟᱱᱮ ᱰᱚᱢᱟᱱ ᱵᱟᱥᱠᱮ, ᱥᱤᱝᱨᱟᱹᱭ ᱦᱟᱸᱥᱫᱟ, ᱚᱱᱠᱟ ᱜᱮ ᱨᱮᱴᱚ ᱵᱟᱥᱠᱮ, ᱵᱟᱹᱨᱩᱰᱟᱝ ᱵᱟᱥᱠᱮ, ᱦᱳᱭ, ᱦᱳᱭ᱾ ᱚᱱᱟ ᱧᱩᱛᱩᱢ ᱠᱟᱱᱟ᱾ ᱦᱳᱭ᱾ ᱟᱪᱪᱷᱟ ᱵᱟᱹᱵᱩ, ᱤᱭᱟᱹ, ᱜᱟᱹᱰᱭᱟᱹ ᱨᱮᱯᱮ ᱛᱟᱦᱮᱱ ᱠᱟᱱᱟ ᱥᱮ ᱟᱯᱮ ᱫᱚ ᱜᱷᱩᱴᱩ ᱨᱮᱯᱮ ᱛᱟᱦᱮᱱ ᱠᱟᱱᱟ? ᱮ ᱥᱟᱨ, ᱞᱟᱹᱭᱟᱫ ᱵᱤᱱ ᱫᱚ, ᱤᱭᱟᱹ, ᱧᱩᱛᱩᱢ᱾ ᱢᱟᱱᱮ ᱧᱩᱛᱩᱢ ᱠᱟᱱᱟ, ᱟᱞᱮ ᱫᱚ ᱦᱚᱲ ᱜᱮ᱾ ᱦᱳᱭ᱾ ᱦᱚᱲ ᱜᱮ ᱡᱮ? ᱟᱫᱚ ᱫᱟᱜ ᱠᱚᱨᱮ ᱫᱚ ᱵᱟᱠᱚ ᱛᱟᱦᱮᱱᱟ? ᱵᱟᱝᱟ, ᱫᱟᱜ ᱨᱮᱫᱚ ᱵᱟᱝᱟ, ᱜᱷᱩᱴᱩ ᱨᱮᱜᱮ ᱱᱚᱝᱠᱟ ᱜᱮᱞᱮ ᱚᱲᱟᱜ ᱠᱟᱱᱟ᱾ ᱚᱲᱟᱜ, ᱦᱳᱭ, ᱚᱲᱟᱜ ᱡᱮ ᱜᱟᱹᱰᱭᱟᱹ ᱵᱷᱤᱛᱤᱨ ᱠᱚᱨᱮ ᱚᱱᱠᱟ ᱫᱚ ᱵᱟᱝᱟ, ᱡᱮ ᱧᱩᱛᱩᱢ ᱮᱱᱟ ᱢᱮᱱᱛᱮ ᱨᱮᱴᱚ ᱪᱮᱫ ᱫᱟᱜ ᱨᱮᱜᱮ ᱞᱮ ᱛᱟᱦᱮᱱᱟ, ᱚᱱᱟ ᱫᱚ ᱵᱟᱝᱟ᱾ ᱭᱟ, ᱵᱟᱝᱟ, ᱚᱱᱟ ᱢᱟᱱᱮ ᱠᱤᱪᱷᱩ ᱦᱚᱲ ᱛᱟᱭᱚᱢ ᱨᱮ ᱡᱩᱫᱤ ᱱᱚᱝᱠᱟ ᱢᱟᱱᱮ ᱦᱮᱸ, ᱦᱮᱸ᱾ ᱛᱟᱭᱚᱢ ᱢᱟᱲᱟᱝ ᱟᱪᱪᱷᱟ, ᱟᱪᱪᱷᱟ, ᱟᱹᱰᱤ ᱜᱟᱱ ᱦᱚᱲ ᱠᱚ ᱨᱚᱲᱟ ᱥᱮ᱾ ᱦᱮᱸ, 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 ᱴᱷᱤᱠ, ᱴᱷᱤᱠ᱾ ᱚᱠᱟ ᱪᱤᱞᱤ ᱡᱟᱹᱛᱤ ᱠᱚᱨᱮᱱᱟᱜ ᱮᱢ ᱫᱚᱦᱚ ᱠᱟᱫᱟ, ᱛᱤᱱᱟᱹᱜ ᱚᱞ ᱯᱟᱲᱦᱟᱣ ᱠᱟᱱᱟ᱾ ᱚ, ᱡᱷᱚᱛᱚ ᱵᱟᱝ᱾ ᱴᱷᱤᱠ ᱜᱮᱭᱟ ᱛᱚᱵᱮ, ᱦᱮᱸ? ᱦᱮᱸ᱾ ᱟᱫᱚ ᱱᱚᱰᱮ ᱤᱱᱟᱹᱜ ᱜᱮᱵᱚᱱ ᱨᱚᱯᱚᱲᱟ᱾ ᱟᱪᱪᱷᱟ, ᱟᱪᱪᱷᱟ᱾ ᱱᱚᱜᱼᱚᱭ ᱤᱧ ᱢᱟ ᱥᱩᱴᱤᱝ ᱥᱮᱴ ᱤᱧ ᱩᱰᱩᱠ ᱠᱟᱱᱟ᱾ ᱦᱳᱭ, ᱦᱳᱭ᱾ ᱚᱸᱰᱮ ᱵᱚ ᱪᱟᱞᱟᱜᱼᱟ ᱥᱩᱴᱤᱝ ᱥᱮᱴ᱾ ᱦᱮᱸ, ᱦᱮᱸ᱾ ᱢᱟᱱᱮ ᱚᱠᱟ ᱱᱟᱦᱟᱜ ᱚᱱᱮ ᱰᱤᱨᱮᱠᱥᱚᱱ ᱠᱚ, ᱢᱟᱱᱮ ᱛᱤᱱ ᱡᱚᱦᱚᱜ ᱨᱤᱦᱟᱨᱥᱮᱞ ᱡᱚᱦᱚᱜ ᱠᱚ, ᱦᱮᱸ, ᱦᱮᱸ᱾ ᱚᱱᱮ ᱡᱮ ᱠᱚ ᱞᱟᱸᱫᱟ ᱵᱟᱲᱟᱭᱟᱠᱚ᱾ ᱟᱪᱪᱷᱟ, ᱟᱪᱪᱷᱟ, ᱟᱪᱪᱷᱟ᱾ ᱢᱟᱱᱮ ᱰᱟᱭᱞᱚᱜ ᱠᱚ ᱛᱤᱱ ᱡᱚᱦᱚᱜ ᱠᱚ ᱨᱤᱦᱟᱨᱥᱮᱞ ᱟᱠᱚ᱾ ᱨᱤᱦᱟᱨᱥᱮᱞ ᱫᱟᱠᱚ᱾ ᱚᱱᱟ ᱠᱚ ᱯᱩᱨᱟᱹ ᱡᱚᱛᱚᱢ ᱩᱴᱷᱟᱹᱣ ᱠᱟᱜᱼᱟ᱾ ᱚ ᱦᱚᱸ, ᱴᱷᱤᱠ, ᱴᱷᱤᱠ, ᱴᱷᱤᱠ᱾ ᱢᱟᱱᱮ ᱚᱠᱟ ᱦᱟᱸᱜ ᱯᱮ ᱚᱱᱮ ᱡᱮ ᱯᱮ ᱞᱟᱸᱫᱟᱭ ᱫᱚ ᱦᱟᱸᱜ᱾ ᱦᱳᱭ, ᱞᱟᱸᱫᱟᱭᱟᱞᱮ, ᱢᱟᱱᱮ ᱚᱠᱟ ᱞᱮᱠᱟ ᱞᱮ ᱨᱤᱦᱟᱨᱥᱮᱞᱮᱜᱼᱟ, ᱨᱤᱦᱟᱨᱥᱮᱞ ᱠᱚ᱾ ᱚᱠᱚᱭ ᱚᱠᱟ ᱞᱮᱠᱟ ᱰᱟᱭᱞᱚᱜ ᱮᱜᱼᱟ, ᱚᱠᱟ ᱞᱮᱠᱟ ᱠᱚ ᱞᱟᱹᱭᱟᱭ ᱠᱟᱱᱟ, ᱦᱮᱸ᱾ ᱡᱚᱛᱚᱱᱟᱜ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱱᱚᱜᱼᱚᱭ ᱱᱚᱣᱟ ᱛᱮᱜᱮᱧ ᱩᱴᱷᱟᱹᱣᱟ᱾ ᱦᱳᱭ, ᱱᱚᱣᱟ ᱢᱳᱵᱟᱭᱤᱞ ᱛᱮᱜᱮ᱾ ᱴᱷᱤᱠ ᱜᱮᱭᱟ ᱛᱚᱵᱮ᱾ ᱱᱚᱣᱟ ᱛᱮᱜᱮᱧ ᱥᱟᱵ ᱩᱛᱟᱹᱨᱟ᱾ ᱴᱷᱤᱠ ᱜᱮᱭᱟ, ᱪᱚᱞᱚ ᱛᱚᱵᱮ ᱥᱩᱴᱤᱝ ᱥᱟᱭᱤᱰ ᱜᱮ ᱵᱚᱱ ᱩᱰᱩᱠ ᱩᱛᱟᱹᱨ ᱞᱮᱱ ᱜᱮ᱾ ᱪᱚᱞᱚ ᱵᱚᱱ᱾ ᱟᱪᱪᱷᱟ, ᱴᱷᱤᱠ ᱜᱮᱭᱟ, ᱦᱳᱭ᱾ ᱢᱟᱱᱮ ᱦᱤᱨᱳ ᱢᱟ ᱱᱤᱛ ᱫᱷᱟᱹᱵᱤᱡ ᱟᱹᱣᱨᱤ ᱥᱮᱴᱮᱨᱚᱜᱼᱟ᱾ ᱢᱟᱱᱮ ᱦᱤᱨᱳ ᱦᱮᱡ ᱵᱟᱲᱟᱜ ᱛᱮ ᱟᱢ ᱚᱱᱟ ᱢᱟᱱᱮ ᱤᱭᱟᱹ ᱰᱟᱭᱞᱚᱜ ᱠᱚ ᱨᱤᱦᱟᱨᱥᱟᱞ ᱦᱟᱛᱟᱲ ᱠᱟᱜ ᱢᱮ᱾ ᱨᱤᱦᱟᱨᱥᱟᱞ ᱦᱟᱛᱟᱲ᱾ ᱤᱧ ᱫᱷᱚᱨᱚ ᱤᱧ ᱦᱤᱨᱳ ᱠᱟᱱᱟ᱾ ᱦᱳᱭ, ᱦᱳᱭ᱾ ᱦᱤᱨᱳ ᱦᱮᱡ ᱞᱮᱱᱠᱷᱟᱱ ᱩᱱᱤ ᱥᱟᱞᱟᱜ ᱱᱟᱦᱟᱜ ᱮᱢ ᱰᱟᱭᱞᱚᱜᱟ, ᱤᱧ ᱥᱟᱞᱟᱜ ᱚᱱᱟ ᱥᱤᱪᱩᱭᱮᱥᱚᱱ ᱢᱮ ᱞᱟᱹᱭ ᱠᱟᱜ ᱢᱮ᱾ ᱦᱳᱭ, ᱦᱳᱭ᱾ ᱚᱱᱟ ᱞᱟᱝ ᱨᱤᱦᱟᱨᱥᱟᱞ ᱦᱟᱛᱟᱲᱟ᱾ ᱦᱳᱭ, ᱢᱟ ᱥᱟᱨ, ᱴᱷᱤᱠ ᱜᱮᱭᱟ᱾ ᱟᱢ ᱫᱚ ᱚᱠᱟ ᱠᱷᱚᱱ ᱦᱮᱡ ᱮᱱᱟ ᱱᱤᱛᱚᱜ ᱫᱚ? ᱦᱮᱸ? ᱞᱟᱹᱭ ᱠᱟᱣᱫᱤᱧ ᱫᱚᱵᱤᱱ ᱢᱮᱠᱤᱝ ᱵᱷᱤᱰᱤᱭᱳ ᱵᱮᱱᱟᱣ᱾ ᱭᱟ, ᱢᱮᱠᱤᱝ ᱵᱷᱤᱰᱤᱭᱳ ᱫᱚ ᱵᱟᱝ, ᱛᱤᱱ ᱡᱚᱦᱚᱜ ᱚᱱᱟ ᱵᱟᱹᱞᱤᱧ ᱜᱟᱱᱟ᱾ ᱚᱱᱟ ᱵᱟᱹᱞᱤᱧ ᱜᱟᱱᱟ, ᱛᱤᱱ ᱡᱚᱠᱷᱚᱱ ᱞᱤᱧ ᱞᱟᱸᱫᱟᱭᱟ᱾ ᱢᱟᱱᱮ ᱞᱟᱸᱫᱟ ᱞᱮᱠᱟᱱ ᱥᱤᱱ ᱦᱩᱭᱩᱜ ᱢᱟ᱾ ᱱᱚᱣᱟ ᱫᱚ ᱢᱮᱠᱤᱝ ᱵᱷᱤᱰᱤᱭᱳ ᱫᱚ ᱵᱟᱝ ᱠᱟᱱᱟ᱾ ᱭᱟ, ᱱᱚᱣᱟ ᱫᱚ ᱞᱟᱹᱭᱟᱭ ᱠᱟᱱ ᱜᱮᱫᱚ᱾ ᱫᱷᱚᱨᱟ ᱡᱚ, ᱟᱹᱞᱤᱧ ᱨᱚᱦᱮᱫ ᱨᱚᱦᱮᱫ ᱠᱚᱛᱮ ᱢᱟᱱᱮ ᱢᱚᱡᱟ ᱧᱚᱜᱟᱜ ᱰᱟᱭᱞᱚᱜ ᱩᱰᱩᱠ ᱜᱚᱫ ᱮᱱᱟ, ᱞᱟᱸᱫᱟ ᱜᱚᱫ ᱠᱮᱜᱼᱟ, ᱩᱱ ᱡᱚᱦᱚᱜ ᱩᱴᱷᱟᱹᱣ ᱫᱚᱦᱚᱭ ᱢᱮ᱾ ᱢᱟᱱᱮ ᱱᱚᱣᱟ ᱫᱚ ᱦᱟᱸᱜ ᱤᱭᱟᱹ, ᱢᱟᱱᱮ ᱮᱰᱤᱴ ᱠᱟᱛᱮ ᱟᱲᱟᱜᱚᱜᱼᱟ᱾ ᱚᱠᱟ? ᱱᱚᱜᱼᱚᱭ ᱚᱠᱟ ᱦᱟᱸᱜ ᱵᱤᱱ ᱠᱚᱨᱟᱣ ᱞᱟᱹᱜᱤᱫ᱾ ᱭᱟ, ᱦᱳᱭ, ᱱᱚᱣᱟ ᱫᱚ ᱢᱟᱱᱮ ᱤᱭᱟᱹ ᱨᱮ ᱱᱚᱣᱟ ᱫᱚ ᱢᱮᱱ ᱵᱷᱤᱰᱤᱭᱳ ᱠᱟᱱᱟ᱾ ᱢᱮᱱ ᱵᱷᱤᱰᱤᱭᱳ ᱚᱱᱟ ᱫᱚ᱾ ᱱᱚᱣᱟ ᱫᱚ ᱤᱧ ᱫᱚ ᱱᱚᱣᱟ ᱢᱳᱵᱟᱭᱤᱞ ᱛᱮᱫᱚ ᱵᱟᱹᱧ ᱩᱴᱷᱟᱹᱣᱟ᱾ ᱵᱟᱝ, ᱚᱱᱟ ᱫᱚ ᱵᱟᱝ᱾ ᱚᱱᱟ ᱞᱟᱸᱫᱟ ᱠᱚ ᱡᱚᱠᱷᱟ᱾ ᱦᱳᱭ, ᱞᱟᱸᱫᱟ ᱠᱚ ᱡᱚᱠᱷᱟ᱾ ᱚᱱᱛᱮ ᱨᱮ ᱛᱟᱦᱮᱸ ᱦᱚᱪᱚᱜ ᱢᱮᱥᱮ᱾ ᱴᱷᱤᱠ ᱜᱮᱭᱟ, ᱴᱷᱤᱠ᱾ ᱦᱮᱸ᱾ ᱧᱮᱞ ᱢᱮ ᱥᱟᱜᱮᱱ, ᱟᱢ ᱫᱩᱞᱟᱹᱲ ᱵᱟᱹᱱᱩᱜ ᱛᱟᱢᱟ ᱤᱧ ᱪᱮᱛᱟᱱ ᱨᱮᱧ ᱵᱟᱰᱟᱭ ᱜᱮᱭᱟ, ᱢᱮᱱᱠᱷᱟᱱ ᱦᱟᱱᱟ ᱱᱚᱣᱟ ᱪᱮᱫᱟᱜ ᱮᱢ ᱫᱳᱥᱤᱧ ᱠᱟᱱᱟ? ᱦᱟᱹᱱᱤ ᱱᱟᱹᱭ ᱠᱚᱲᱟ ᱥᱟᱞᱟᱜ ᱛᱟᱦᱮᱱ᱾ ᱭᱟ, ᱵᱟᱹᱧ ᱫᱳᱥᱤ ᱢᱮᱭᱟ, ᱵᱟᱹᱧ ᱫᱳᱥᱤ ᱢᱮᱭᱟ, ᱧᱮᱞ ᱟᱠᱟᱫ ᱢᱤᱭᱟᱹᱧ ᱥᱮ ᱵᱟᱝ? ᱚᱱᱟ ᱢᱟᱱᱮ ᱤᱧ ᱚᱱᱠᱟ ᱛᱤᱧ ᱯᱟᱨᱚᱢᱮᱱᱟ, ᱢᱟᱱᱮ ᱠᱚᱭᱚᱜ ᱦᱚᱸ ᱵᱟᱝ ᱠᱚᱭᱚᱜ, ᱠᱷᱟᱹᱞᱤ ᱱᱤᱜᱼᱤ ᱱᱤᱝᱠᱟᱢ ᱠᱚᱭᱚᱜ ᱯᱟᱨᱚᱢ ᱠᱤᱫᱤᱧᱟ᱾ ᱤᱧ ᱫᱚ ᱵᱟᱹᱧ ᱧᱮᱞ ᱠᱟᱜ ᱢᱮ ᱛᱟᱦᱮᱸᱫ, ᱚᱱᱟ ᱛᱮᱜᱮ ᱱᱟᱥᱮ ᱱᱟᱥᱮᱧ ᱠᱚᱭᱚᱜ ᱧᱮᱞ ᱛᱩᱞᱩᱡ ᱜᱮ, ᱧᱮᱞ ᱛᱩᱞᱩᱡ ᱜᱮ ᱚᱸᱰᱮ ᱵᱟᱢ ᱠᱚᱭᱚᱜ ᱠᱟᱹᱫᱤᱧᱟ, ᱪᱮᱫᱟᱜ ᱥᱮᱢ ᱞᱟᱡᱟᱜᱼᱟ? ᱢᱟᱱᱮ ᱟᱢ ᱞᱮᱠᱟᱱ ᱰᱟᱹᱝᱨᱤ ᱢᱟᱹᱡᱩ ᱤᱧ ᱫᱚ ᱵᱟᱹᱧ ᱧᱮᱞᱟᱱ ᱛᱟᱦᱮᱸᱫ ᱡᱤᱵᱚᱱ ᱨᱮ᱾ ᱛᱤᱱᱟᱹᱜ ᱢᱟᱱᱮ ᱰᱟᱹᱝᱨᱤ ᱢᱟᱹᱡᱩᱢ ᱞᱟᱹᱭᱤᱧᱟ? ᱢᱚᱱᱮ ᱠᱮᱴᱮᱡ ᱟᱛᱮ ᱛᱤᱱᱟᱹᱜ ᱤᱧ ᱫᱩᱞᱟᱹᱲᱟᱢ ᱠᱟᱱ ᱛᱟᱦᱮᱸᱫ, ᱤᱧᱟᱹᱜ ᱠᱟᱛᱷᱟ ᱵᱟᱢ ᱠᱷᱟᱹᱛᱤᱨ ᱰᱟᱹᱝᱨᱤ ᱢᱟᱹᱡᱩ, ᱟᱢ ᱞᱮᱠᱟᱱ ᱰᱟᱹᱝᱨᱤ ᱫᱚ ᱵᱟᱹᱱᱩᱜ ᱠᱚᱣᱟ ᱫᱩᱱᱤᱭᱟᱹ ᱨᱮ᱾ ᱧᱮᱞ ᱢᱮ, ᱵᱮᱥ ᱵᱮᱥ ᱛᱤᱧ ᱢᱮᱛᱟᱢ ᱠᱟᱱᱟ, ᱰᱟᱹᱝᱨᱤ ᱟᱞᱚᱢ ᱞᱟᱹᱭᱤᱧᱟ᱾ ᱱᱚᱣᱟ ᱠᱚ ᱵᱟᱝ᱾ ᱦᱮᱸ? ᱱᱚᱣᱟ ᱠᱚᱜᱮ ᱞᱤᱧ ᱩᱴᱷᱟᱹᱣᱟ ᱛᱚ? ᱦᱳᱭ, ᱱᱚᱣᱟ ᱠᱚ ᱞᱟᱜᱮ ᱛᱟᱭᱚᱢ ᱮᱱ᱾ ᱢᱟᱱᱮ ᱟᱨ ᱠᱟᱹᱡ ᱢᱟᱲᱟᱝ ᱠᱷᱚᱡ᱾ ᱟᱨ ᱠᱟᱹᱡ ᱢᱟᱲᱟᱝ ᱠᱷᱚᱱ᱾ ᱟᱫᱚ ᱱᱚᱜᱼᱚᱭ ᱞᱟᱸᱫᱟ ᱡᱚᱠᱷᱟᱜ ᱜᱮ ᱮᱱᱴᱨᱤ ᱵᱤᱱ ᱞᱟᱹᱭ ᱟᱹᱫᱤᱧ ᱫᱚ᱾ ᱞᱟᱸᱫᱟ, ᱚᱱᱟ ᱟᱢᱟᱜ ᱞᱟᱸᱫᱟ ᱦᱩᱭ ᱟᱠᱟᱱ ᱜᱮᱭᱟ, ᱚᱱᱟ ᱫᱚ ᱪᱮᱫ ᱠᱷᱟᱹᱛᱤᱨ ᱞᱤᱧ ᱞᱟᱸᱫᱟ ᱠᱮᱜᱼᱟ, ᱚᱱᱟ ᱢᱟ ᱵᱟᱝ ᱥᱩᱴᱤᱝ ᱧᱟᱢ ᱞᱮᱫ᱾ ᱦᱳᱭ᱾ ᱚ, ᱢᱟᱱᱮ ᱦᱟᱱᱛᱮ ᱨᱮ ᱦᱚᱸ ᱠᱟᱹᱴᱤᱡ ᱩᱴᱷᱟᱹᱣ ᱦᱩᱭᱩᱜᱼᱟ᱾ ᱦᱳᱭ, ᱠᱟᱹᱴᱤᱡ ᱫᱚ ᱪᱮᱫ ᱠᱷᱟᱹᱛᱤᱨ ᱞᱟᱸᱫᱟ ᱦᱩᱭᱱᱟ? ᱦᱳᱭ᱾ ᱠᱟᱹᱴᱤᱡ ᱛᱟᱞᱟᱝ ᱤᱧ ᱫᱚ ᱠᱷᱟᱹᱞᱤ ᱞᱟᱸᱫᱟᱣᱟᱜ ᱜᱤᱧ ᱩᱴᱷᱟᱹᱣᱮᱫᱼᱟ᱾ ᱞᱟᱸᱫᱟᱣᱟᱜ ᱫᱚ ᱵᱟᱝ᱾ ᱚᱱᱟ ᱵᱟᱠᱚ ᱵᱩᱡᱷᱟᱹᱣ ᱫᱟᱲᱮᱭᱟᱜᱼᱟ᱾ ᱵᱟᱠᱚ ᱵᱩᱡᱷᱟᱹᱣ ᱪᱮᱫ ᱠᱷᱟᱹᱛᱤᱨ ᱠᱚ ᱞᱟᱸᱫᱟ ᱠᱮᱜᱼᱟ᱾ ᱟᱪᱪᱷᱟ᱾ ᱪᱟᱞᱟᱣ ᱦᱚᱪᱚᱜ ᱢᱮᱥᱮ ᱵᱟᱹᱵᱩ᱾ ᱚ, ᱢᱟᱱᱮ ᱦᱟᱱᱛᱮ ᱧᱚᱜ ᱨᱮ ᱱᱟᱥᱮ᱾ ᱦᱳᱭ, ᱦᱟᱱᱛᱮ ᱧᱚᱜ᱾ ᱠᱷᱚᱡ ᱛᱚ? ᱦᱳᱭ᱾ ᱦᱳᱭᱧ ᱵᱩᱡᱷᱟᱹᱣ ᱠᱮᱜᱼᱟ᱾ ᱴᱷᱤᱠ ᱜᱮᱭᱟ᱾ ᱟᱪᱪᱷᱟ, ᱢᱟᱥᱮ ᱟᱨ ᱠᱟᱹᱡ ᱛᱟᱭᱚᱢ ᱧᱚᱜ ᱠᱷᱚᱱᱟᱜ ᱚᱠᱟ ᱠᱷᱚᱱᱟᱜ? ᱵᱮᱥ ᱵᱮᱥ ᱛᱤᱧ ᱢᱮᱛᱟᱢ ᱠᱟᱱᱟ, ᱦᱟᱱᱟ ᱱᱚᱣᱟ ᱟᱞᱚᱢ ᱞᱟᱹᱭᱟᱹᱧᱟ᱾ ᱪᱮᱫ ᱵᱟᱝ, ᱟᱢ ᱵᱟᱢ ᱠᱩᱥᱤᱭᱟᱹᱧ ᱠᱟᱱᱟ, ᱥᱤᱫᱷᱟᱹ ᱥᱤᱫᱷᱟᱹ ᱵᱟᱢ ᱞᱟᱹᱭᱮᱜᱼᱟ᱾ ᱢᱟᱱᱮ, ᱟᱨᱦᱚᱸ ᱞᱟᱥᱴ ᱨᱮ ᱤᱧ ᱵᱟᱢ ᱠᱩᱥᱤᱭᱟᱹᱧ ᱠᱟᱱᱟ, ᱟᱢ ᱚᱱᱟᱛᱮ ᱦᱟᱱᱟ ᱱᱚᱣᱟᱢ ᱞᱟᱹᱭᱟᱹᱧ ᱠᱟᱱᱟ᱾ ᱦᱟᱹᱱᱤ ᱱᱟᱹᱭ ᱠᱚᱲᱟ ᱤᱧ ᱵᱟᱢ ᱠᱩᱥᱤᱭᱟᱹᱧ ᱠᱟᱱᱟ, ᱚᱱᱟ ᱠᱷᱟᱹᱛᱤᱨ ᱰᱟᱹᱝᱨᱤ ᱢᱟᱹᱡᱩ ᱞᱮᱠᱟ ᱮᱴᱟᱜ ᱠᱚᱲᱟ ᱥᱟᱞᱟᱜ ᱮᱢ ᱨᱚᱯᱚᱲ ᱠᱟᱱᱟ᱾ ᱟᱞᱚᱢ ᱨᱟᱹᱜᱤ ᱦᱚᱪᱚᱧᱟ, ᱛᱷᱟᱯᱟ ᱯᱷᱚᱨᱟ ᱩᱛᱟᱹᱨ ᱢᱮᱭᱟᱹᱧ ᱦᱟᱸᱜ᱾ ᱢᱟᱥᱮ ᱪᱮᱫ ᱞᱮᱠᱟᱢ ᱛᱷᱟᱯᱟᱧ ᱠᱟᱱᱟ? ᱫᱚᱦᱚᱭ ᱢᱮ, ᱫᱚᱦᱚᱭ ᱢᱮ᱾ ᱦᱮᱸ? ᱟᱢ ᱟᱢ ᱫᱚ ᱱᱚᱰᱮ ᱫᱚ ᱯᱮᱸᱫᱟ ᱨᱮᱫᱚ ᱚᱠᱚᱭ ᱫᱟᱠᱟ ᱫᱚ ᱞᱟᱹᱭ ᱠᱟᱜ ᱢᱮ? ᱡᱟᱸᱜᱟ ᱢᱟ ᱛᱩᱞᱮᱱ ᱛᱟᱹᱵᱤᱱ ᱫᱚ ᱪᱮᱛᱟᱱ ᱥᱮᱫ᱾ ᱡᱟᱸᱜᱟ ᱪᱮᱫ? ᱟᱫᱚ ᱚᱱᱟ ᱫᱚ, ᱚᱱᱟ ᱩᱰᱷᱟᱹᱣ ᱫᱚ ᱪᱤᱞᱤ ᱞᱟᱹᱭᱟᱫ ᱢᱮ? ᱮ ᱥᱟᱞᱟ ᱫᱚ ᱵᱤᱱ ᱵᱷᱤᱸᱫᱟᱹᱲ ᱩᱛᱟᱹᱨ ᱮᱱᱟ᱾ ᱚᱠᱟᱧ ᱩᱴᱷᱟᱹᱣᱟ, ᱚᱠᱟ ᱵᱟᱝ, ᱤᱧ ᱫᱚ ᱵᱟᱹᱧ ᱴᱷᱤᱠᱟᱹ ᱫᱟᱲᱮᱭᱟᱜ ᱠᱟᱱᱟ᱾ ᱢᱮᱠᱤᱝ ᱵᱷᱤᱰᱤᱭᱳ ᱢᱟ ᱡᱷᱚᱛᱚ ᱜᱮᱠᱚ ᱩᱴᱷᱟᱹᱣ ᱫᱚ᱾ ᱢᱮᱠᱤᱝ ᱢᱟᱱᱮ, ᱵᱷᱤᱰᱤᱭᱳ᱾ ᱞᱟᱸᱫᱟ ᱠᱮᱫ ᱞᱤᱧ ᱥᱮ, ᱦᱮᱸ᱾ ᱩᱱᱤ ᱢᱟᱭ ᱞᱟᱹᱣᱴᱟᱹᱭᱮᱱᱟ᱾ ᱟᱫᱚ ᱚᱱᱠᱟ ᱩᱴᱷᱟᱹᱣ ᱫᱚ ᱵᱟᱝ ᱜᱟᱱᱚᱜᱼᱟ᱾ ᱟᱫᱚ ᱤᱧ ᱫᱚ ᱞᱟᱹᱣᱴᱟᱹᱣᱟᱜ ᱫᱚ ᱪᱮᱫᱟᱜ ᱮᱢ ᱩᱴᱷᱟᱹᱣᱮᱫᱼᱟ? ᱟᱢ ᱫᱚ ᱥᱩᱫᱷᱩ ᱞᱟᱸᱫᱟ ᱛᱮ, ᱞᱟᱸᱫᱟ ᱢᱟᱲᱟᱝ ᱨᱮ ᱟᱨ ᱤᱱᱟᱹ ᱯᱚᱨᱮ ᱞᱟᱸᱫᱟ ᱡᱚᱦᱚᱜ ᱡᱟᱦᱟᱸ᱾ ᱤᱱᱟᱹ ᱠᱚᱛᱮ᱾ ᱦᱳᱭ, ᱟᱫᱚ ᱩᱴᱷᱟᱹᱣ ᱟᱛᱮ ᱫᱚ ᱚᱱᱟ ᱱᱚᱰᱮᱢ ᱞᱟᱹᱭ, ᱢᱟᱱᱮ ᱤᱧᱟᱹᱜ ᱤᱡᱽᱡᱚᱛ ᱮᱢ ᱤᱫᱤᱭᱟ ᱥᱮ ᱪᱮᱫ? ᱟᱪᱪᱷᱟ, ᱟᱪᱪᱷᱟ, ᱤᱧ ᱵᱩᱡᱷᱟᱹᱣ ᱧᱟᱢ ᱠᱮᱫᱟ᱾ ᱦᱳᱭ, ᱢᱟᱱᱮ ᱚᱠᱟ ᱠᱚᱛᱮ ᱤᱡᱽᱡᱚᱛ ᱵᱟᱝ ᱢᱟᱱᱮ ᱤᱭᱟᱹ ᱠᱚ, ᱡᱩᱫᱤ ᱱᱚᱰᱮ ᱚᱱᱟ ᱫᱷᱩᱛᱤ ᱠᱚᱵᱤᱱ ᱦᱚᱨᱚᱜ ᱠᱮᱭᱟ, ᱚᱱᱟ ᱠᱚᱢᱟ ᱛᱩᱞ ᱠᱚᱜᱼᱟ ᱵᱟᱥᱮ? ᱟᱫᱚ ᱴᱷᱤᱠ ᱠᱟᱛᱷᱟ᱾ ᱟᱫᱚ ᱚᱱᱟ ᱦᱳᱭ᱾ ᱤᱡᱽᱡᱚᱛ ᱠᱚ ᱵᱩᱡᱷᱟᱹᱣ ᱧᱟᱢ ᱠᱮᱫᱟ᱾ ᱚᱱᱟ ᱫᱚᱧ ᱰᱤᱞᱤᱴ ᱠᱟᱜ ᱠᱟᱱᱟ᱾ ᱦᱳᱭ᱾ ᱰᱤᱞᱤᱴ ᱢᱮ᱾ ᱰᱤᱞᱤᱴ᱾ ᱱᱚᱜᱼᱚ ᱱᱚᱝᱠᱟ ᱜᱮ ᱦᱟᱸᱜ ᱜᱚᱴᱟ ᱩᱴᱷᱟᱹᱣ ᱤᱧ ᱵᱩᱡᱷᱟᱹᱣ ᱠᱮᱜᱼᱟ᱾ ᱵᱩᱡᱷᱟᱹᱣ ᱠᱮᱜᱼᱟ, ᱦᱮᱸ᱾ ᱱᱚᱝᱠᱟ ᱵᱚ ᱩᱴᱷᱟᱹᱣᱟ, ᱦᱮᱸ᱾ ᱦᱮᱸ᱾ ᱵᱩᱡᱷᱟᱹᱣ ᱩᱛᱟᱹᱨ ᱠᱮᱜᱼᱟ ᱥᱟᱨ, ᱟᱫᱚ ᱵᱟᱭ ᱵᱷᱩᱞᱟ᱾ ᱟᱨ ᱛᱮᱦᱮᱧ ᱫᱚ ᱦᱤᱨᱳ ᱦᱤᱡᱩᱜᱼᱟ᱾ ᱦᱮᱸ᱾ ᱦᱤᱨᱳ ᱦᱤᱡᱩᱜ ᱯᱚᱨᱮ ᱴᱷᱤᱠ ᱚᱱᱠᱟ ᱜᱮ ᱯᱩᱨᱟᱹ ᱩᱴᱷᱟᱹᱣ᱾ ᱟᱨ ᱤᱭᱟᱹ ᱛᱤᱥᱚᱜ ᱵᱤᱱ ᱞᱟᱹᱭᱮᱫ ᱛᱟᱦᱮᱸᱫ ᱫᱚ, ᱫᱤᱫᱤ ᱟᱢ ᱜᱮᱢ ᱞᱟᱹᱭᱮᱫ ᱛᱟᱦᱮᱸᱫ ᱫᱚ ᱯᱨᱳᱜᱨᱟᱢ ᱥᱮ ᱛᱤᱥ ᱦᱩᱭᱩᱜ ᱫᱚᱨᱠᱟᱨ? ᱯᱨᱳᱜᱨᱟᱢ ᱦᱩᱭᱩᱜᱼᱟ ᱜᱟᱯᱟ ᱯᱚᱨᱮ᱾ ᱥᱟᱨᱟᱜ ᱜᱮ, ᱤᱧ ᱫᱚ ᱵᱟᱝᱟ᱾ ᱚ, ᱤᱧ ᱦᱚᱧ ᱪᱟᱞᱟᱜᱼᱟ ᱥᱮ? ᱦᱳᱭ, ᱟᱢ ᱪᱟᱞᱟᱜ ᱯᱚᱨᱮ ᱟᱫᱚ ᱚᱠᱚᱭ ᱠᱮᱢᱮᱨᱟᱧᱟ? ᱚᱱᱟ ᱟᱢ ᱜᱮ ᱚᱱᱟ ᱫᱟᱭᱤᱛᱛᱚᱢ ᱦᱟᱛᱟᱣ ᱟᱠᱟᱫ ᱫᱚ᱾ ᱢᱟᱱᱮ ᱜᱚᱴᱟᱧ ᱤᱫᱤ ᱢᱮᱭᱟ ᱯᱚᱨᱮ, ᱜᱚᱴᱟ ᱚᱠᱟ ᱨᱮᱜᱮᱧ ᱪᱟᱞᱟᱜᱼᱟ, ᱚᱸᱰᱮ ᱜᱮ ᱥᱟᱨᱮ ᱪᱟᱞᱟᱜᱼᱟ, ᱚᱱᱛᱮ ᱜᱮ᱾ ᱴᱷᱤᱠ ᱜᱮᱭᱟ ᱛᱚᱵᱮ᱾ ᱠᱮᱢᱮᱨᱟᱧᱟ᱾ ᱦᱮᱸ ᱛᱚᱵᱮᱧ ᱛᱟᱦᱮᱱ ᱫᱚ᱾ ᱴᱷᱤᱠ ᱜᱮᱭᱟ᱾ Oh no! ᱟᱫᱚ ᱥᱮᱴᱮᱨ ᱩᱛᱟᱹᱨ ᱠᱮᱫ ᱫᱚ᱾ ᱭᱟ, ᱦᱳᱭ, ᱥᱮᱴᱮᱨ ᱩᱛᱟᱹᱨ ᱮᱱᱟ᱾ ᱥᱮᱴᱮᱨ ᱮᱱᱟ? ᱥᱮᱴᱮᱨ ᱩᱛᱟᱹᱨ ᱮᱱᱟ, ᱟᱪᱪᱷᱟ᱾ ᱱᱚᱰᱮ ᱜᱮ᱾ ᱟᱪᱪᱷᱟ, ᱱᱚᱰᱮ ᱜᱮ? ᱦᱳᱭ, ᱱᱚᱰᱮ ᱜᱮ᱾ ᱟᱪᱪᱷᱟ, ᱤᱭᱟᱹ, ᱦᱟᱯᱮ, ᱱᱚᱛᱮ ᱱᱚᱣᱟ ᱞᱤᱧ ᱩᱴᱷᱟᱹᱣ ᱛᱚᱨᱟᱭ ᱫᱟ᱾ ᱭᱟ, ᱭᱟ, ᱱᱚᱰᱮ ᱠᱷᱚᱱ ᱫᱚ ᱵᱟᱝᱟ, ᱤᱧ ᱱᱟᱜ ᱤᱧ ᱞᱟᱹᱭᱟᱢᱟ ᱵᱟᱲᱟᱭ᱾ ᱱᱚᱰᱮ ᱟᱪᱪᱷᱟ᱾ ᱠᱷᱚᱱ ᱞᱟᱝ ᱥᱟᱦᱟ ᱞᱮᱱ ᱜᱮ, ᱱᱚᱰᱮ ᱫᱚ ᱱᱟᱜ ᱚᱠᱚᱭ ᱚᱠᱚᱭ ᱧᱮᱞᱟ? ᱚ ᱦᱚᱸ, ᱢᱟᱱᱮ ᱩᱴᱷᱟᱹᱣ ᱵᱟᱲᱟ᱾ ᱡᱟᱦᱟᱸ ᱠᱚᱨᱮ ᱦᱟᱸᱜ ᱦᱚᱲ ᱥᱟᱞᱟᱜ ᱧᱮᱯᱮᱞ ᱦᱩᱭᱩᱜᱼᱟ᱾ ᱦᱚᱲ ᱠᱚ ᱧᱮᱯᱮᱞ ᱦᱩᱭᱩᱜᱼᱟ, ᱦᱚᱲ ᱠᱚᱠᱚ ᱦᱮᱸ ᱥᱮ ᱠᱤᱧᱟ ᱠᱚ, ᱡᱚᱦᱟᱨ ᱵᱟᱲᱟᱭᱤᱧᱟ ᱠᱚ᱾ ᱟᱪᱪᱷᱟ, ᱚᱱᱟ ᱠᱚ᱾ ᱴᱳᱴᱟᱞ, ᱢᱟᱱᱮ ᱢᱤᱫᱴᱤᱡ ᱦᱚᱸ ᱡᱮᱢᱛᱮ ᱟᱞᱚ ᱤᱭᱟᱹᱜ ᱢᱟ, ᱟᱞᱚ ᱟᱫᱚᱜ ᱢᱟ ᱯᱷᱚᱴᱮ᱾ ᱦᱮᱸ, ᱦᱮᱸ, ᱡᱷᱚᱛᱚ, ᱡᱷᱚᱛᱚ, ᱡᱷᱚᱛᱚ ᱩᱴᱷᱟᱹᱣ ᱢᱮ᱾ ᱡᱮᱢᱛᱮ ᱛᱮᱦᱮᱧ ᱞᱟᱝ ᱩᱴᱷᱟᱹᱣ ᱠᱮᱜᱼᱟ, ᱟᱢ ᱧᱤᱫᱟᱹ ᱵᱷᱤᱛᱨᱤ ᱨᱮ ᱮᱰᱤᱴᱤᱝ ᱟᱛᱮ ᱡᱮᱢᱛᱮ ᱜᱟᱯᱟ ᱟᱹᱣᱨᱤ ᱥᱮᱛᱟᱜᱚᱜ ᱨᱮ ᱤᱧᱤᱧ ᱧᱟᱢ ᱢᱟ, ᱤᱧ ᱢᱟᱲᱟᱝ ᱤᱧ ᱧᱟᱢ ᱢᱟ᱾ ᱜᱟᱯᱟ ᱥᱮᱛᱟᱜ ᱛᱤᱧ ᱟᱲᱟᱜᱟ ᱛᱚ? ᱟᱲᱟᱜᱟᱢ᱾ ᱟᱪᱪᱷᱟ, ᱢᱟᱱᱮ ᱢᱤᱫ ᱫᱤᱱᱟᱜ ᱠᱟᱹᱢᱤ ᱦᱳ? ᱦᱳᱭ᱾ ᱜᱟᱯᱟ ᱥᱮᱛᱟᱜ ᱛᱮ, ᱯᱩᱨᱟᱹ ᱥᱮᱛᱟᱜ ᱯᱟᱭᱟᱨ ᱨᱤᱧ ᱟᱲᱟᱜᱟ᱾ ᱥᱮᱛᱟᱜ ᱯᱟᱭᱟᱨ᱾ ᱮᱰᱤᱴ ᱦᱩᱭ ᱟᱛᱮᱫ᱾ ᱦᱚᱲ ᱟᱹᱣᱨᱤ ᱠᱚ ᱮᱵᱷᱮᱱᱚᱜ ᱨᱮ ᱡᱮᱢᱛᱮ ᱤᱧᱤᱧ ᱧᱟᱢ ᱢᱟ ᱚᱱᱟ ᱤᱭᱩᱴᱩᱵᱽ ᱨᱮ᱾ ᱟᱫᱚ ᱱᱤᱛ ᱱᱚᱰᱮ ᱠᱷᱚᱡ ᱛᱤᱱᱟᱹᱜ ᱥᱟᱺᱜᱤᱧ ᱞᱟᱝ ᱛᱟᱲᱟᱢ ᱤᱫᱤᱭᱟ? ᱪᱟᱞᱟᱜ ᱟᱞᱟᱝ ᱮᱱᱮ ᱮᱸᱰᱮ ᱥᱩᱨ ᱧᱚᱜ ᱜᱮᱭᱟ? ᱦᱳᱭ, ᱥᱩᱨ ᱧᱚᱜ ᱜᱮᱭᱟ᱾ ᱱᱚᱰᱮ ᱜᱮ ᱯᱨᱳᱜᱨᱟᱢ ᱫᱚ? ᱦᱳᱭ, ᱱᱚᱰᱮ ᱜᱮ ᱯᱨᱳᱜᱨᱟᱢ ᱫᱚ᱾ ᱟᱪᱪᱷᱟ, ᱴᱷᱤᱠ ᱜᱮᱭᱟ᱾ ᱤᱧᱤᱧ ᱢᱟᱲᱟᱝᱟ ᱥᱮ ᱟᱹᱵᱤᱱ ᱵᱤᱱ ᱢᱟᱲᱟᱝᱟ? ᱭᱟ, ᱟᱢ ᱫᱚ ᱢᱟᱲᱟᱝ ᱢᱟᱲᱟᱝ ᱛᱮ ᱠᱮᱢᱮᱨᱟᱢ ᱫᱮᱠᱷᱟᱣ ᱤᱫᱤᱭᱟ᱾ ᱚ ᱦᱚ, ᱱᱟᱛᱮ ᱠᱷᱚᱡ ᱠᱷᱟᱱ ᱢᱟᱠᱚ ᱫᱷᱚᱨᱟᱭᱤᱧᱟ᱾ ᱦᱳᱭ, ᱫᱷᱚᱨᱟᱣ ᱢᱮ᱾ ᱱᱚᱛᱮ ᱠᱷᱚᱱᱤᱧ? ᱦᱳᱭ, ᱚᱱᱛᱮ ᱠᱷᱚᱱ, ᱦᱳᱭ, ᱚᱱᱛᱮ ᱠᱷᱚᱱ᱾ ᱦᱮᱸ, ᱦᱟᱱᱛᱮ ᱦᱚᱲ ᱠᱚ ᱥᱮᱴᱮᱨ ᱞᱮᱱ ᱜᱮ ᱥᱮ, ᱱᱚᱸᱰᱮ ᱠᱷᱚᱱᱤᱧ ᱯᱟᱹᱪᱷᱞᱟᱹ ᱤᱫᱤ᱾ ᱟᱨ ᱠᱟᱹᱡ ᱮᱱᱛᱮ ᱧᱚᱜ ᱞᱟᱝ ᱪᱟᱞᱟᱣ ᱞᱮᱱ ᱜᱮ, ᱟᱫᱚ ᱤᱱᱟᱹ ᱯᱚᱨᱮ᱾ ᱦᱳᱭ, ᱵᱮᱜᱽ ᱫᱚ ᱟᱢ ᱜᱚᱜ ᱛᱟᱞᱟᱝ ᱥᱮ ᱤᱧ ᱜᱤᱧ ᱜᱚᱜ ᱠᱟᱜᱼᱟ? ᱵᱟᱝᱟ, ᱟᱫᱚ ᱟᱹᱵᱤᱱᱟᱜ ᱥᱟᱢᱟᱱ ᱠᱟᱱ ᱫᱚ, ᱤᱧ ᱢᱟ ᱱᱚᱣᱟ ᱛᱤᱧ ᱩᱴᱷᱟᱹᱣ ᱵᱤᱱ ᱫᱚ᱾ ᱦᱳᱭ, ᱚᱱᱟᱛᱮ ᱵᱮᱜᱽ ᱜᱚᱜ ᱟᱯᱮ ᱵᱮᱥ ᱜᱮ ᱧᱮᱞᱚᱜ ᱠᱟᱱᱟ᱾ ᱦᱳᱭ, ᱟᱫᱚ ᱦᱟᱸᱜ ᱠᱚ ᱞᱟᱹᱭᱟ, ᱚᱠᱟᱭᱮᱱ ᱛᱟᱹᱵᱤᱱᱟ ᱥᱟᱢᱟᱱ ᱫᱚ? ᱦᱳᱭ, ᱥᱟᱢᱟᱱ ᱫᱚ, ᱦᱳᱭ᱾ ᱦᱳᱭ, ᱴᱷᱤᱠ ᱜᱮᱭᱟ, ᱦᱮᱸ? ᱦᱳᱭ, ᱫᱮᱞᱟ᱾ ᱦᱮᱸ, ᱥᱟᱨ, ᱥᱟᱨ, ᱵᱮᱜᱽ ᱵᱤᱱ, ᱵᱮᱜᱽ ᱵᱤᱱ᱾ ᱥᱮᱴᱮᱨ ᱮᱱᱟ ᱵᱤᱱ? ᱦᱳᱭ, ᱯᱟᱨᱟᱱᱤᱠ, ᱥᱮᱴᱮᱨ ᱮᱱᱟᱞᱤᱧ᱾ ᱱᱟᱯᱟᱭᱮᱱᱟ᱾ ᱱᱤᱛ ᱜᱮ᱾ ᱯᱷᱳᱴᱳᱧ ᱩᱴᱷᱟᱹᱣ ᱧᱚᱜᱚᱜ ᱠᱚᱣᱟ ᱠᱟᱹᱡ᱾ ᱦᱚᱸ, ᱱᱤᱦᱟᱹᱛ ᱪᱮᱫᱟᱜ ᱵᱟᱝ? ᱟᱨ ᱯᱷᱳᱴᱳ ᱫᱚ ᱱᱚᱰᱮ ᱫᱚ ᱵᱟᱝᱟ, ᱱᱚᱰᱮ ᱜᱮ ᱠᱟᱹᱡ ᱛᱟᱞᱟᱝ ᱤᱱᱟᱹ᱾ ᱠᱚᱢᱛᱤ ᱵᱚ ᱥᱮᱴᱮᱨ ᱞᱮᱱ ᱜᱮ, ᱛᱟᱨᱯᱚᱨᱮ ᱯᱷᱳᱴᱳ ᱦᱩᱭᱩᱜ ᱜᱮᱭᱟ ᱱᱟᱜ᱾ ᱠᱚᱢᱛᱤ ᱫᱚ ᱵᱟᱝᱟ, ᱟᱹᱰᱤ ᱜᱚᱝᱠᱮ, ᱥᱮᱞᱯᱷᱤ ᱜᱮᱭᱟ ᱵᱚ ᱱᱟᱜ᱾ ᱜᱚᱝᱠᱮ, ᱵᱟᱠᱷᱟᱡ ᱤᱧ ᱨᱮᱦᱚᱸᱧ ᱩᱴᱷᱟᱹᱜᱼᱟ᱾ ᱟᱢ ᱫᱚ ᱩᱴᱷᱟᱹᱣ ᱢᱮ, ᱱᱤᱛ ᱦᱚᱸ ᱠᱮᱢᱮᱨᱟ ᱫᱚ ᱵᱟᱢ ᱚᱱ ᱟᱠᱟᱫ᱾ ᱥᱩᱴᱤᱝ ᱢᱮᱭᱟ ᱥᱮ ᱤᱧ ᱚᱠᱟ ᱞᱮᱠᱟ ᱱᱩᱭ ᱥᱮᱞᱯᱷᱤᱜ ᱠᱟᱱᱟ, ᱚᱱᱟ ᱜᱮ᱾ ᱢᱟᱱᱮ, ᱤᱧᱤᱧ ᱩᱴᱷᱟᱹᱣ ᱵᱮᱱᱟ᱾ ᱟᱫᱚ? ᱟᱪᱪᱷᱟ, ᱟᱪᱪᱷᱟ᱾ ᱟᱫᱚ ᱱᱚᱣᱟ ᱢᱤᱫ ᱫᱷᱟᱣ ᱯᱟᱨᱚᱢ ᱮᱱ ᱥᱮ, ᱟᱫᱚ ᱚᱱᱟ ᱫᱚ ᱫᱩᱦᱲᱟᱹᱢ ᱧᱟᱢ ᱫᱟᱲᱮᱭᱟᱜᱼᱟ, ᱡᱮ ᱚᱱᱠᱟᱛᱮ ᱟᱨ ᱫᱩᱦᱲᱟᱹ ᱩᱰᱩᱠ ᱦᱤᱡᱩᱜᱼᱟ᱾ ᱤᱧᱤᱧ ᱞᱟᱹᱭᱟ, ᱪᱚ, ᱟᱡ ᱮ ᱩᱴᱷᱟᱹᱜ ᱠᱟᱱᱟ, ᱤᱧ ᱦᱚᱧ ᱩᱴᱷᱟᱹᱣ ᱛᱟᱨᱟᱜᱼᱟ, ᱚᱱᱟᱧ ᱞᱟᱹᱭᱟ᱾ ᱵᱟᱝ, ᱜᱚᱝᱠᱮ᱾ ᱥᱩᱴᱤᱝ ᱨᱮᱢ ᱱᱚᱰᱮ ᱠᱮᱢᱮᱨᱟ ᱢᱟᱱᱮ ᱟᱹᱵᱤᱱ ᱦᱚᱸ᱾ ᱟᱫᱚ ᱱᱚᱣᱟ ᱫᱚ ᱤᱧᱟᱹᱜ ᱤᱡᱽᱡᱚᱛ ᱰᱷᱮᱨᱚᱜᱼᱟ ᱥᱮ? ᱦᱳᱭ, ᱦᱳᱭ, ᱪᱚᱞᱚ, ᱪᱚᱞᱚ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱦᱮᱸ, ᱜᱚᱝᱠᱮ, ᱜᱚᱝᱠᱮ᱾ ᱦᱮᱸ᱾ ᱪᱮᱫ ᱤᱧ ᱞᱟᱹᱭᱮᱫ ᱛᱟᱦᱮᱸᱫ? ᱪᱮᱫ ᱮᱢ ᱞᱟᱹᱭᱟ? ᱟᱫᱚ, ᱟᱨ ᱛᱤᱱᱟᱹᱜ ᱥᱟᱺᱜᱤᱧ ᱛᱮ? ᱱᱚᱜᱼᱚ ᱱᱚᱰᱮ ᱥᱩᱨ ᱜᱮᱭᱟ᱾ ᱥᱩᱨ ᱜᱮᱭᱟ? ᱦᱮᱸ᱾ ᱠᱟᱹᱴᱤᱡ ᱛᱟᱞᱟᱝ ᱞᱟᱡ ᱠᱷᱟᱨᱟᱯ ᱧᱚᱜ ᱟᱠᱟᱱ ᱛᱤᱧᱟ, ᱵᱩᱡᱷᱟᱹᱣ? ᱦᱮᱸ᱾ ᱠᱟᱹᱴᱤᱡ ᱛᱟᱞᱟᱝ ᱤᱧ ᱚᱱᱛᱮᱧ ᱪᱟᱞᱟᱣ ᱧᱚᱜᱚᱜᱼᱟ᱾ ᱠᱷᱟᱹᱞᱤ ᱢᱟᱲᱟᱝ ᱦᱟᱛᱟᱲᱚᱜ ᱵᱤᱱ, ᱥᱟᱸᱜᱮ ᱥᱟᱝ᱾ ᱥᱮᱛᱟᱢ ᱪᱤᱰᱤᱨ ᱦᱚᱪᱚᱭᱟ᱾ ᱥᱟᱸᱜᱮ ᱥᱟᱝ ᱥᱮᱛᱟ ᱫᱚ ᱵᱟᱝ, ᱤᱧ ᱜᱤᱧ ᱪᱤᱰᱤᱨ ᱞᱟᱹᱜᱤᱫ᱾ ᱞᱚᱜᱚᱱ ᱦᱤᱡᱩᱜ ᱢᱮ ᱛᱚ᱾ ᱴᱷᱤᱠ ᱜᱮᱭᱟ, ᱴᱷᱤᱠ ᱜᱮᱭᱟ᱾ ᱚᱸᱰᱮ ᱟᱹᱰᱤ ᱜᱟᱱ ᱠᱟᱹᱢᱤ ᱢᱮᱱᱟᱜᱼᱟ ᱚᱸᱰᱮ᱾ ᱦᱳᱭ, ᱚᱸᱰᱮᱧ ᱪᱟᱞᱟᱜ ᱠᱟᱹᱱᱟᱹᱧ, ᱥᱚᱸᱜᱮ ᱦᱟᱸᱜ ᱤᱧ ᱨᱩᱣᱟᱹᱲ ᱠᱟᱱᱟ᱾ ᱚᱱᱛᱮ ᱨᱮᱧ ᱛᱟᱺᱜᱤ ᱢᱮᱭᱟ ᱢᱟ᱾ ᱦᱳᱭ, ᱛᱟᱺᱜᱤ ᱨᱮᱦᱚᱸ ᱜᱟᱱ ᱠᱚᱜ ᱜᱮᱭᱟ᱾ ᱟᱪᱪᱷᱟ, ᱴᱷᱤᱠ ᱜᱮᱭᱟ, ᱚᱱᱛᱮ ᱨᱮᱧ ᱛᱟᱺᱜᱤ ᱦᱟᱛᱟᱲ ᱢᱮ, ᱪᱮᱫᱟᱜ ᱥᱮ ᱠᱮᱢᱮᱨᱟ ᱱᱤᱦᱟᱹᱛ ᱫᱚᱨᱠᱟᱨ᱾ ᱚᱸᱰᱮ ᱥᱮᱴᱮᱨ ᱟᱠᱟᱱ ᱥᱮ ᱟᱹᱰᱤ ᱜᱟᱱ ᱦᱳ ᱦᱟᱞᱟ ᱦᱩᱭᱩᱜᱼᱟ᱾ ᱴᱷᱤᱠ ᱜᱮᱭᱟ ᱛᱚᱵᱮ, ᱦᱮᱸ? ᱴᱷᱤᱠ ᱜᱮᱭᱟ, ᱫᱩ ᱞᱚᱜᱚᱱ ᱦᱤᱡᱩᱜ ᱢᱮ᱾ ᱱᱚᱜᱼᱚᱭ ᱱᱚᱛᱮ ᱨᱮᱜᱮᱧ ᱪᱷᱤᱸᱰᱟᱹᱣ ᱜᱚᱫ ᱠᱟᱜᱼᱟ, ᱵᱟᱠᱷᱟᱡ ᱵᱟᱹᱱᱩᱜ ᱠᱚᱣᱟ, ᱚᱠᱚᱭ ᱦᱚᱸ ᱵᱟᱹᱱᱩᱜ ᱠᱟᱜ ᱠᱚᱣᱟ᱾ ᱴᱷᱤᱠ ᱠᱟᱛᱷᱟ, ᱱᱚᱜᱼᱚᱭ ᱱᱚᱛᱮ ᱨᱮᱜᱮᱧ ᱪᱷᱤᱸᱰᱟᱹᱣᱟ, ᱵᱟᱠᱷᱟᱡ ᱫᱚ ᱦᱟᱸᱜ ᱦᱟᱱᱛᱮ ᱟᱨᱦᱚᱸ ᱵᱷᱤᱛᱤᱨ ᱥᱮᱱᱤᱧ ᱪᱟᱞᱟᱜ ᱠᱷᱟᱱ ᱟᱨᱦᱚᱸ ᱢᱩᱥᱠᱤᱞ ᱜᱚᱫᱚᱜᱼᱟ᱾ ᱞᱟᱡ ᱯᱩᱨᱟᱹ ᱠᱷᱟᱨᱟᱯ ᱟᱠᱟᱱ ᱛᱤᱧᱟᱹ, ᱯᱮᱱᱴ ᱠᱚᱨᱮᱧ ᱪᱤᱰᱨᱤ ᱮᱢᱟᱱᱟ᱾ ᱱᱚᱛᱮ ᱨᱤᱧ ᱪᱟᱵᱟᱭᱟ, ᱪᱟᱵᱟ ᱠᱟᱛᱮ ᱞᱚᱜᱚᱱ ᱧᱚᱜ ᱤᱧ ᱪᱟᱞᱟᱜᱼᱟ, ᱵᱟᱠᱷᱟᱡ ᱜᱚᱝᱠᱮ ᱦᱟᱸᱜ ᱮ ᱨᱚᱦᱮᱫ ᱤᱧᱟ᱾ ᱱᱚᱸᱰᱮ ᱤᱡ ᱡᱚᱝ ᱤᱧ ᱦᱮᱡ ᱟᱠᱟᱱᱟ ᱢᱮᱱᱛᱮ ᱠᱟᱹᱴᱤᱡ ᱵᱞᱚᱜᱤᱝ ᱤᱧ ᱠᱚᱨᱟᱣ ᱧᱚᱜᱟ, ᱤᱱᱟᱹ ᱠᱷᱟᱱ ᱫᱚ ᱢᱟᱱᱮ ᱜᱚᱝᱠᱮᱭᱟᱜ ᱯᱷᱩᱴᱮᱡᱽ ᱥᱟᱞᱟᱜ ᱤᱧᱟᱹᱜ ᱤᱧ ᱢᱮᱥᱟ ᱜᱚᱫ ᱠᱟᱜᱼᱟ ᱦᱟᱸᱜ, ᱤᱱᱟᱹ ᱠᱷᱟᱱ ᱫᱚ ᱤᱧ ᱦᱚᱸᱠᱚ ᱴᱷᱤᱠᱟᱹᱧᱟ ᱦᱟᱸᱜ ᱦᱚᱲ᱾ ᱥᱟᱱᱟᱢ ᱠᱚ ᱱᱚᱜᱼᱚᱭ ᱯᱮ ᱧᱮᱞᱤᱧ ᱠᱟᱱᱟ, ᱱᱤᱛᱚᱜ ᱫᱚ ᱜᱚᱝᱠᱮ ᱥᱟᱞᱟᱜ ᱤᱧ ᱦᱮᱡ ᱟᱠᱟᱱᱟ ᱯᱨᱳᱜᱨᱟᱢ ᱨᱮ, ᱟᱨ ᱱᱤᱛᱚᱜ ᱴᱟᱴᱠᱟ ᱜᱮ ᱞᱟᱡ ᱦᱟᱹᱥᱩ ᱠᱤᱫᱤᱧ ᱛᱮ ᱱᱚᱰᱮ ᱦᱟᱸᱜ ᱤᱡ ᱡᱚᱝ ᱤᱧ ᱦᱮᱡ ᱟᱠᱟᱱᱟ᱾ ᱚᱠᱚᱭᱟᱜ ᱞᱟᱴᱟ ᱠᱟᱱᱟ ᱵᱟᱹᱧ ᱵᱟᱰᱟᱭᱟ, ᱛᱚ ᱢᱚᱴᱟᱢᱩᱴᱤ ᱡᱷᱚᱛᱚᱱᱟᱜ ᱫᱚ ᱵᱟᱹᱧ ᱫᱮᱠᱷᱟᱣ ᱟᱯᱮᱭᱟ, ᱡᱟᱦᱳ ᱞᱟᱹᱭ ᱛᱤᱧ ᱵᱩᱡᱷᱟᱹᱣ ᱦᱚᱪᱚ ᱠᱮᱫ ᱯᱮᱭᱟ, ᱵᱟᱠᱷᱟᱡ ᱥᱚ ᱮᱢᱟᱱ ᱯᱮᱭᱟ᱾ ᱴᱷᱤᱠ ᱜᱮᱭᱟ ᱛᱚᱵᱮ᱾ ᱤᱧ ᱫᱚᱯᱮ ᱴᱷᱤᱠᱟᱹ ᱠᱟᱹᱫᱤᱧᱟ ᱥᱮ ᱵᱟᱝᱟ? ᱤᱧ ᱫᱚᱧ ᱦᱩᱭᱩᱜ ᱠᱟᱱᱟ ᱢᱮᱠᱤᱝ ᱵᱷᱤᱰᱤᱭᱳ ᱠᱮᱢᱮᱨᱟᱢᱮᱱ ᱨᱮᱴᱚ ᱵᱟᱥᱠᱮ᱾ ᱦᱳᱭ᱾ ᱛᱟᱨᱯᱚᱨᱮ ᱦᱟᱸᱜ, ᱛᱟᱨᱯᱚᱨᱮ ᱟᱨᱦᱚᱸ ᱯᱨᱳᱜᱨᱟᱢ ᱢᱮᱱᱟᱜᱼᱟ᱾ ᱵᱟᱹᱵᱩ ᱠᱚᱲᱟ, ᱟᱸᱡᱚᱢ ᱢᱮ, ᱦᱳᱭ᱾ ᱦᱮᱸ᱾ ᱤᱧ ᱱᱚᱰᱮ ᱠᱷᱚᱱ ᱫᱚᱧ ᱪᱟᱞᱟᱣ ᱫᱟᱲᱮᱭᱟᱜ ᱜᱮᱭᱟ, ᱵᱟᱲᱟᱭᱟᱢ᱾ ᱴᱷᱤᱠᱟᱹᱭ ᱜᱮᱭᱟ᱾ ᱚᱸᱰᱮ ᱜᱮ ᱪᱟᱞᱟᱣ ᱦᱩᱭᱩᱜᱼᱟ᱾ ᱵᱟᱝ, ᱦᱟᱹᱱᱤ ᱠᱟᱹᱴᱤᱡ ᱤᱧ ᱛᱟᱺᱜᱤ ᱛᱟᱹᱞᱤᱧᱟ᱾ ᱦᱟᱹᱱᱤ ᱠᱟᱹᱡ? ᱦᱳᱭ, ᱦᱮᱱᱟᱝ ᱤᱧ ᱞᱟᱹᱭ ᱠᱟᱫ ᱫᱚ, ᱚᱱᱛᱮ ᱨᱤᱧ ᱛᱟᱺᱜᱤᱭᱟ᱾ ᱛᱟᱺᱜᱤ ᱜᱮᱭᱟᱞᱟᱝ? ᱦᱳᱭ, ᱦᱳᱭ᱾ ᱤᱧ ᱫᱚ ᱠᱟᱹᱢᱤ ᱵᱟᱹᱱᱩᱜ ᱛᱤᱧᱟ, ᱛᱟᱺᱜᱤ ᱜᱮᱭᱟᱞᱟᱝ ᱵᱟᱠᱷᱟᱱ᱾ ᱵᱟᱝ, ᱟᱢ ᱫᱚ ᱢᱟᱲᱟᱝ ᱢᱮ, ᱤᱧ ᱪᱟᱞᱟᱣ ᱜᱚᱫᱚᱜ ᱜᱮᱭᱟ ᱱᱟᱦᱟᱜ᱾ ᱯᱷᱳᱴᱳ ᱠᱚᱧ ᱦᱟᱛᱟᱣ ᱧᱚᱜ ᱜᱮᱭᱟ ᱛᱚ᱾ ᱤᱧ ᱥᱮᱴᱮᱨ ᱥᱟᱶ ᱛᱚᱨᱟ ᱱᱟᱦᱟᱜ ᱮᱢ ᱧᱟᱢᱤᱧ ᱫᱚ, ᱟᱢ ᱮᱱᱛᱮ ᱧᱚᱜ ᱨᱮᱜᱮ ᱛᱟᱦᱮᱱ ᱢᱮ, ᱟᱞᱚᱢ ᱦᱚᱲ ᱟᱞᱚᱢ ᱦᱤᱲᱤᱧᱤᱧᱟ᱾ ᱵᱟᱹᱧ ᱦᱤᱲᱤᱧ ᱢᱮᱭᱟ᱾ ᱵᱟᱝᱟ, ᱵᱟᱠᱷᱟᱱ DSLR ᱤᱧ ᱟᱹᱜᱩ ᱛᱚᱨᱟᱭᱟ᱾ ᱦᱳᱭ, ᱦᱳᱭ, ᱴᱷᱤᱠ ᱜᱮᱭᱟ, ᱟᱹᱜᱩᱭ ᱢᱮ ᱟᱫᱚ᱾ ᱞᱚᱜᱚᱱ ᱧᱚᱜ ᱜᱮ, ᱟᱞᱚᱢ ᱦᱤᱲᱤᱧᱤᱧᱟ᱾ ᱭᱟ, ᱚᱱᱛᱮ ᱫᱚ ᱟᱞᱚᱢ ᱪᱟᱞᱟᱜᱼᱟ, ᱦᱟᱱᱛᱮ ᱪᱟᱞᱟᱜ ᱢᱮ, ᱦᱟᱸᱰᱮ ᱠᱚᱢᱯᱤᱴᱤᱥᱚᱱ᱾ ᱵᱟᱝᱟ, ᱤᱧ ᱫᱚ ᱚᱲᱟᱜ ᱜᱤᱧ ᱪᱟᱞᱟᱜᱼᱟ, ᱱᱚᱜᱼᱚ ᱜᱮ ᱥᱩᱴ ᱵᱩᱴ ᱤᱧ ᱦᱚᱨᱚᱜ ᱟᱹᱜᱩᱭᱟ᱾ ᱚᱲᱟᱜ ᱜᱮᱢ ᱪᱟᱞᱟᱜᱼᱟ? ᱦᱳᱭ, ᱠᱷᱟᱹᱞᱤᱧ ᱫᱮᱠᱷᱟᱣ ᱦᱚᱴᱚ ᱟᱵᱤᱱ ᱛᱤᱧ ᱦᱤᱡᱩᱜᱼᱟ ᱢᱮᱱᱛᱮ, ᱤᱧ ᱫᱚ ᱥᱩᱴ ᱵᱟᱹᱧ ᱦᱚᱨᱚᱜ ᱟᱠᱟᱫᱟ᱾ ᱟᱪᱪᱷᱟ, ᱟᱪᱪᱷᱟ, ᱫᱩ ᱞᱚᱜᱚᱱ ᱢᱮ ᱫᱩ᱾ ᱦᱳᱭ, ᱢᱟ, ᱦᱮᱸ᱾ ᱦᱳᱭ, ᱴᱷᱤᱠ ᱜᱮᱭᱟ, ᱢᱟ᱾ ᱞᱚᱜᱚᱱ ᱧᱚᱜ ᱤᱧ ᱦᱤᱡᱩᱜ ᱠᱟᱱᱟ᱾ ᱭᱟ, ᱦᱳᱭ, ᱪᱟᱞᱟᱣ ᱦᱚᱫᱚᱜ ᱢᱮ᱾ ᱪᱮᱞᱮ ᱢᱟᱭᱱᱚ? ᱦᱳᱭ᱾ ᱢᱟᱱᱮ, ᱦᱮᱱᱟᱝ ᱯᱷᱳᱱ ᱛᱤᱧ ᱞᱟᱹᱭᱟᱫ ᱢᱮ ᱛᱟᱦᱮᱸᱫ ᱫᱚ? ᱦᱳᱭ᱾ ᱢᱟᱱᱮ, ᱴᱷᱤᱠ ᱜᱮᱭᱟ ᱛᱚ ᱡᱚᱛᱚᱱᱟᱜ? ᱦᱮᱸ, ᱡᱚᱛᱚᱱᱟᱜ ᱴᱷᱤᱠ ᱜᱮᱭᱟ᱾ ᱡᱚᱛᱚᱱᱟᱜ ᱴᱷᱤᱠ ᱜᱮᱭᱟ? ᱦᱮᱸ᱾ ᱵᱚᱭᱦᱟ, ᱟᱪᱪᱷᱟ, ᱦᱮᱡ ᱮᱱᱟ ᱵᱤᱱ? ᱨᱩᱣᱟᱹᱲ ᱦᱮᱡ, ᱯᱷᱳᱴᱳ ᱵᱤᱱ ᱩᱴᱷᱟᱹᱣ ᱮᱱᱟ? ᱵᱟᱝᱟ, ᱟᱹᱞᱤᱧ ᱜᱮ ᱥᱩᱴ ᱥᱟᱨᱴ ᱞᱤᱧ ᱦᱚᱨᱚᱜ ᱟᱹᱜᱩᱭᱟ᱾ ᱥᱩᱴ ᱥᱟᱨᱴ ᱦᱚᱨᱚᱜ ᱠᱟᱛᱮ? ᱦᱳᱭ, ᱦᱳᱭ᱾ ᱜᱚᱝᱠᱮ ᱫᱚ ᱚᱠᱟ ᱨᱮᱵᱤᱱ ᱵᱟᱹᱜᱤ ᱦᱚᱴᱚ ᱠᱟᱜ? ᱜᱚᱝᱠᱮ ᱫᱚ ᱚᱸᱰᱮ ᱛᱟᱺᱜᱤ ᱜᱮᱭᱟ ᱵᱤᱱᱟ᱾ ᱚᱠᱟ ᱴᱷᱮᱱ? ᱯᱩᱭᱞᱩ ᱪᱷᱟᱴᱠᱟ, ᱡᱚᱡᱚᱢ ᱯᱟᱥᱴᱟ᱾ ᱡᱚᱡᱚᱢ ᱯᱟᱥᱴᱟ ᱯᱩᱭᱞᱩ ᱪᱷᱟᱴᱠᱟ᱾ ᱦᱳᱭ, ᱪᱟᱞᱟᱜ ᱵᱤᱱ ᱦᱟᱸᱜ᱾ ᱱᱚᱣᱟ ᱦᱚᱨ ᱛᱮᱞᱤᱧ ᱪᱟᱞᱟᱜᱼᱟ, ᱯᱩᱭᱞᱩ ᱠᱩᱞᱦᱤ ᱚᱠᱟ ᱡᱮ ᱡᱚᱡᱚᱢ ᱯᱟᱥᱴᱟ? ᱡᱚᱡᱚᱢ ᱯᱟᱥᱴᱟ, ᱵᱟᱥ᱾ ᱪᱷᱟᱴᱠᱟ ᱨᱮ? ᱪᱷᱟᱴᱠᱟ ᱨᱮ᱾ ᱟᱪᱪᱷᱟ, ᱚᱸᱰᱮ ᱜᱮ ᱛᱤᱸᱜᱩ ᱚᱸᱰᱮ ᱜᱮ ᱛᱟᱺᱜᱤ ᱠᱟᱜ ᱵᱤᱱᱟᱭ, ᱟᱹᱵᱤᱱ ᱜᱮ ᱛᱟᱺᱜᱤ ᱠᱟᱜ ᱵᱤᱱᱟᱭ᱾ ᱚᱸᱰᱮ ᱠᱷᱚᱡ ᱜᱮᱵᱤᱱ ᱨᱩᱣᱟᱹᱲ ᱦᱮᱡ ᱮᱱᱟ? ᱚᱸᱰᱮ ᱜᱮ ᱤᱧ ᱫᱚ ᱵᱷᱮᱡᱟ ᱠᱤᱫᱤᱧᱟ, ᱞᱟᱹᱭ ᱟᱢ ᱫᱚ ᱪᱟᱞᱟᱜ ᱢᱮ, ᱤᱧ ᱫᱚ ᱱᱚᱰᱮᱧ ᱛᱟᱺᱜᱤ ᱦᱟᱛᱟᱲ ᱠᱟᱱᱟ᱾ ᱴᱷᱤᱠ ᱜᱮᱭᱟ, ᱴᱷᱤᱠ ᱜᱮᱭᱟ ᱛᱚ᱾ ᱦᱚᱸ, ᱦᱚᱸ᱾ ᱦᱚᱸ, ᱢᱟ, ᱴᱷᱤᱠ᱾ ᱪᱟᱞᱟᱜ ᱵᱤᱱ ᱦᱟᱸᱜ᱾ ᱦᱚᱸ, ᱦᱚᱸ᱾ ᱧᱟᱯᱟᱢ ᱵᱚᱱ ᱦᱟᱸᱜ᱾ ᱦᱚᱸ, ᱦᱚᱸ᱾ ᱭᱟ, ᱡᱚᱡᱚᱢ ᱯᱟᱥᱴᱟ ᱢᱟ ᱱᱚᱜᱼᱚᱭ ᱱᱚᱣᱟ ᱜᱮ ᱵᱚᱞᱚ ᱟᱠᱟᱱᱟ᱾ ᱡᱚᱡᱚᱢ ᱯᱟᱥᱴᱟ ᱪᱷᱟᱴᱠᱟ ᱢᱟ ᱱᱤᱭᱟᱹ ᱜᱮ ᱯᱩᱭᱞᱩ ᱪᱷᱟᱴᱠᱟᱭ ᱞᱟᱹᱭ ᱞᱮᱜᱼᱟᱭ ᱩᱱᱤ ᱠᱚᱲᱟ᱾ ᱱᱚᱸᱰᱮ ᱠᱷᱟᱱ ᱫᱚ ᱜᱚᱢᱠᱮ ᱫᱚᱭ ᱚᱠᱟᱭᱮᱱᱟᱭ? ᱦᱮᱸ? ᱱᱚᱸᱰᱮ ᱢᱟ ᱟᱨ ᱪᱷᱟᱴᱠᱟ ᱢᱟ ᱵᱟᱹᱧ ᱧᱮᱞ ᱧᱟᱢᱮᱜᱼᱟ ᱱᱤᱭᱟᱹ ᱯᱟᱠᱷᱟ ᱯᱟᱹᱠᱷᱤ ᱨᱮᱢᱟ᱾ ᱦᱟᱱᱮ ᱟᱹᱰᱤ ᱥᱟᱺᱜᱤᱧ ᱨᱮ᱾ ᱯᱟᱞᱮ ᱫᱟᱜ ᱠᱚ ᱛᱮᱛᱟᱝ ᱠᱮᱫᱮᱭᱟ᱾ ᱚᱱᱛᱮ ᱵᱷᱤᱛᱤᱨ ᱥᱮᱱᱮ ᱵᱚᱞᱚᱭᱮᱱᱟ᱾ ᱦᱩᱭ ᱵᱟᱹᱲᱤᱡ ᱠᱚᱜᱼᱟ᱾ ᱦᱟᱯᱮ ᱵᱷᱤᱛᱤᱨ ᱥᱮᱱᱤᱧ ᱵᱚᱞᱚ ᱞᱮᱱ ᱜᱮ᱾ ᱫᱟᱜ ᱠᱚ ᱯᱟᱞᱮ ᱧᱩᱭᱮᱫᱼᱟ, ᱴᱷᱤᱠ ᱠᱟᱛᱷᱟ᱾ ᱤᱱᱟᱹ ᱯᱚᱨᱮ ᱦᱟᱸᱜ, ᱤᱱᱟᱹ ᱯᱚᱨᱮ ᱥᱟᱶᱛᱮᱞᱤᱧ ᱪᱟᱞᱟᱜᱼᱟ ᱢᱟᱲᱟᱝ ᱥᱮᱫ᱾ ᱦᱟᱯᱮᱧ ᱵᱚᱞᱚ ᱧᱚᱜ ᱞᱮᱱ ᱜᱮ᱾ ᱱᱩᱠᱤᱱ ᱥᱟᱞᱟᱜ ᱠᱷᱟᱞ ᱵᱷᱚᱨᱟ ᱵᱟᱨᱭᱟ ᱛᱮᱦᱮᱧ ᱠᱤᱱ ᱦᱤᱡᱩᱜ ᱢᱟᱱᱟ ᱠᱟᱹᱴᱤᱡ ᱨᱟᱹᱥᱩᱱ ᱞᱮᱠᱤᱱ ᱠᱤᱱ ᱠᱚᱴᱮᱡᱮᱫ ᱠᱤᱱᱟ ᱦᱟᱸᱜ᱾ ᱵᱟᱹᱠᱤᱱ ᱴᱷᱤᱠᱟᱹ ᱜᱚᱫ ᱠᱟᱹᱫᱤᱧᱟ᱾ ᱤᱧ ᱪᱮᱫ ᱠᱟᱹᱢᱤ ᱞᱟᱹᱭ ᱠᱟᱜ ᱠᱤᱱᱟ, ᱟᱹᱠᱤᱱ ᱪᱮᱫ ᱠᱤᱱ ᱠᱟᱹᱢᱤ ᱠᱟᱜᱼᱟ? ᱦᱟᱭ ᱨᱮ, ᱦᱟᱭ ᱨᱮ, ᱦᱟᱭ ᱨᱮ, ᱦᱟᱭ ᱨᱮ᱾ ᱢᱟᱥᱮ, ᱤᱧ ᱢᱟ ᱜᱚᱴᱟᱭ ᱵᱷᱟᱭᱨᱟᱞ ᱪᱟᱵᱟ ᱠᱤᱫᱤᱧ ᱫᱚ ᱱᱩᱭ ᱵᱤᱫᱷᱩᱣᱟᱹ ᱪᱚᱴᱚᱡ ᱢᱟ᱾ ᱡᱚᱦᱟᱨ ᱜᱮ᱾ ᱡᱚᱦᱟᱨ ᱜᱮ ᱜᱚᱢᱠᱮ᱾ ᱡᱚᱦᱟᱨᱮᱱ ᱠᱟᱱᱟ ᱵᱤᱱ᱾ ᱪᱮᱫ ᱟᱹᱰᱤ ᱟᱨᱡᱮᱱᱴ ᱵᱤᱱ ᱦᱚᱦᱚ ᱠᱮᱫ ᱫᱚ? ᱪᱮᱫ ᱟᱹᱰᱤ ᱟᱨᱡᱮᱱᱴ ᱤᱧ ᱦᱚᱦᱚ ᱠᱮᱫ? ᱯᱨᱳᱜᱨᱟᱢ ᱠᱚ ᱵᱟᱹᱱᱩᱜ ᱛᱟᱵᱮᱱᱟ? ᱜᱚᱢᱠᱮ, ᱪᱮᱫ ᱤᱧ ᱞᱟᱹᱭᱮᱫ ᱛᱟᱦᱮᱸᱫ, ᱦᱮᱸ, ᱱᱟᱯᱟᱭ ᱮᱱᱟ, ᱤᱧ ᱵᱟᱠᱷᱟᱡ ᱤᱧ ᱦᱮᱡ ᱠᱚᱜᱼᱟ, ᱦᱚᱦᱚᱣᱟᱫᱤᱧᱟ ᱵᱤᱱ᱾ ᱦᱮᱸ᱾ ᱦᱟᱱᱮ ᱡᱮ, ᱦᱟᱱᱮ ᱱᱤᱭᱟᱹ ᱢᱮᱥᱟ ᱯᱮᱭᱟ ᱜᱟᱱ ᱯᱨᱳᱜᱨᱟᱢ ᱤᱧ ᱠᱚᱨᱟᱣ ᱵᱟᱲᱟ ᱠᱮᱫ ᱜᱮ᱾ ᱦᱳᱭ᱾ ᱱᱤᱭᱟᱹ ᱫᱚᱛᱚ ᱛᱮᱜᱮ ᱜᱚᱴᱟᱧ ᱪᱟᱞᱟᱜ ᱠᱟᱱᱟ, ᱟᱫᱚ ᱨᱮᱸᱜᱮᱡ ᱜᱤᱭᱟᱹᱧ ᱥᱮ, ᱦᱮᱸ᱾ ᱟᱫᱚ ᱯᱩᱭᱥᱟᱹ ᱱᱤᱭᱟᱹ ᱫᱷᱟᱣ ᱯᱮᱢᱮᱱᱴ ᱵᱤᱱ ᱤᱢᱟᱹᱧ ᱠᱷᱟᱱ, ᱦᱮᱸ᱾ ᱫᱚᱛᱚ ᱢᱤᱫᱴᱟᱝ ᱤᱧ ᱠᱤᱨᱤᱧ ᱡᱚᱝᱟᱜᱼᱟ᱾ ᱤᱧ ᱞᱟᱹᱭᱮᱫ ᱜᱮ ᱛᱟᱦᱮᱸᱫ᱾ ᱚᱱᱟ ᱜᱮᱥᱮ? ᱚᱱᱟ ᱜᱮ᱾ ᱴᱷᱤᱠ ᱠᱟᱛᱷᱟ ᱜᱚᱢᱠᱮ, ᱟᱹᱰᱤ ᱵᱩᱡᱷᱟᱹᱣ ᱦᱚᱲ ᱠᱟᱱᱟ᱾ ᱟᱢ ᱪᱷᱟᱲᱟ ᱫᱚ, ᱦᱮᱸ᱾ ᱢᱟᱱᱮ ᱢᱩᱨᱠᱷᱚ, ᱦᱮᱸ᱾ ᱚᱠᱟ ᱞᱮᱠᱟ ᱨᱮᱸᱜᱮᱡ ᱜᱮᱢ ᱛᱟᱦᱮᱸ ᱠᱟᱱᱟ, ᱦᱮᱸ᱾ ᱚᱱᱠᱟ ᱨᱮᱸᱜᱮᱡ ᱜᱮᱢ ᱛᱟᱦᱮᱱᱟ᱾ ᱪᱮᱫᱟᱜ? ᱭᱟ, ᱟᱢ ᱫᱚ ᱪᱮᱫ ᱠᱟᱹᱢᱤ ᱞᱟᱹᱭᱟᱫ ᱢᱮ ᱛᱟᱦᱮᱸᱫ, ᱪᱮᱫ ᱮᱢ ᱠᱟᱹᱢᱤ ᱠᱟᱹᱣᱫᱤᱧᱟ? ᱦᱮᱸ? ᱪᱮᱫ ᱤᱧ ᱠᱟᱹᱢᱤ? ᱢᱟᱱᱮ ᱮ ᱜᱚᱢᱠᱮ, ᱵᱮᱥᱟᱜ ᱜᱮᱞᱮ ᱠᱟᱹᱢᱤ ᱠᱟᱜ ᱵᱤᱱ ᱫᱚ᱾ ᱵᱮᱥᱟᱜ ᱜᱮ, ᱢᱤᱫᱴᱟᱝ ᱧᱤᱫᱟᱹ ᱵᱷᱤᱛᱤᱨ ᱨᱮ ᱵᱷᱟᱭᱨᱟᱞ ᱠᱮᱫ ᱞᱤᱧᱟ᱾ ᱦᱳᱭ, ᱚᱱᱟ ᱢᱟ ᱟᱹᱰᱤ ᱨᱟᱹᱥᱠᱟᱹ ᱠᱟᱛᱷᱟ᱾ ᱦᱳᱭ᱾ ᱡᱟᱦᱟᱸ ᱵᱟᱵᱩ ᱵᱷᱟᱭᱨᱟᱞ ᱠᱮᱫᱮᱭᱟ ᱥᱮ᱾ ᱢᱤᱫ ᱫᱷᱟᱣ ᱨᱮ᱾ ᱦᱳᱭ᱾ ᱦᱮᱸ᱾ ᱵᱷᱟᱹᱜᱤ ᱠᱚ, ᱚᱱᱟ ᱵᱷᱤᱰᱤᱭᱳ ᱵᱷᱟᱹᱜᱤ ᱠᱚ ᱵᱷᱤᱭᱩᱡᱽ ᱠᱟᱜᱼᱟ᱾ ᱦᱮᱸ, ᱛᱤᱱᱟᱹᱜ, 5 ᱞᱟᱠᱷ ᱥᱮ ᱛᱤᱱᱟᱹᱜ ᱠᱚ ᱧᱮᱞ? 5 ᱞᱟᱠᱷ ᱠᱚ ᱧᱮᱞ ᱠᱮᱫ, ᱪᱮᱫ ᱠᱚ ᱧᱮᱞᱮᱫᱼᱟ ᱚᱱᱟ ᱫᱚ ᱵᱟᱝ ᱴᱷᱤᱠᱟᱹᱭᱟ᱾ ᱪᱮᱫ ᱠᱚ ᱧᱮᱞᱮᱫ? ᱦᱮᱸ? ᱚᱱᱟ ᱵᱷᱤᱰᱤᱭᱳ ᱨᱮ? Making video. Making video ᱛᱚ ᱠᱟᱱ ᱫᱚ᱾ Making video. ᱭᱟ, ᱟᱢ ᱫᱚ, ᱧᱟᱢ, ᱚᱠᱚᱭ ᱥᱟᱲᱮ ᱚᱱᱟ ᱯᱚᱧᱪᱚᱢ ᱥᱨᱮᱬᱤ ᱨᱟᱠᱟᱵ ᱠᱮᱫ ᱢᱮ ᱦᱮ? ᱢᱟᱱᱮ ᱪᱮᱫ ᱤᱧ ᱵᱷᱩᱞ ᱠᱮᱜᱼᱟ ᱥᱮ ᱪᱮᱫ? ᱪᱮᱫ ᱮᱢ ᱵᱷᱩᱞ ᱠᱮᱜᱼᱟ? ᱭᱟ, ᱟᱢᱟᱜ ᱚᱱᱟ ᱵᱷᱤᱰᱤᱭᱳ ᱨᱮ ᱧᱮᱞ ᱢᱮ᱾ ᱦᱮᱸ᱾ ᱤᱧ ᱡᱮ ᱩᱱᱤ ᱮᱠᱥ ᱞᱚᱵᱚᱨ ᱥᱟᱞᱟᱜ ᱦᱮᱸ᱾ ᱤᱧ ᱨᱚᱯᱚᱲ ᱠᱟᱱ ᱛᱟᱦᱮᱸᱫ ᱫᱚ, ᱦᱮᱸ᱾ ᱠᱩᱰᱟᱹᱢ ᱫᱷᱟᱨᱮ ᱨᱮ ᱦᱮᱸ᱾ ᱠᱮᱱᱮ ᱠᱚᱛᱮ, ᱦᱮᱸ᱾ ᱢᱤᱨᱩ ᱞᱮᱠᱟ, ᱦᱮᱸ᱾ ᱪᱮᱨᱚ ᱵᱮᱨᱚ᱾ ᱦᱮᱸ᱾ ᱟᱢ ᱚᱱᱟ ᱫᱚ ᱚᱠᱚᱭ ᱩᱴᱷᱟᱹᱣ ᱞᱟᱹᱭ ᱠᱟᱜ ᱢᱮᱭᱟ ᱦᱮ? ᱟᱫᱚ ᱩᱴᱷᱟᱹᱣ ᱠᱟᱜᱼᱟ᱾ ᱦᱮᱸ? ᱟᱫᱚ ᱟᱨ ᱢᱤᱫᱴᱤᱡ ᱤᱧ ᱦᱚᱸ ᱩᱴᱷᱟᱹᱣ ᱠᱟᱜᱼᱟ᱾ ᱟᱨ ᱢᱤᱫᱴᱟᱝ ᱦᱚᱸᱧ ᱩᱴᱷᱟᱹᱣ ᱠᱟᱜᱼᱟ᱾ ᱟᱨ ᱢᱤᱫᱴᱟᱝ? ᱟᱫᱚ ᱵᱟᱵᱤᱱ ᱠᱷᱮᱭᱟᱞ ᱜᱚᱫ ᱠᱟᱜᱼᱟ᱾ ᱟᱫᱚ ᱠᱟᱛᱷᱟ ᱫᱚ ᱦᱩᱭᱩᱜ ᱠᱟᱱᱟ, ᱤᱧ ᱫᱚ ᱚᱱᱟ ᱫᱚ ᱟᱡ ᱡᱮ ᱞᱚᱭᱮᱱ ᱛᱟᱭ ᱥᱮ ᱴᱷᱩᱭᱮᱱ ᱛᱟᱭ, ᱟᱡ ᱮ ᱵᱷᱟᱭᱨᱟᱞ ᱮᱱ ᱥᱮ ᱡᱟᱦᱟᱸ ᱪᱤᱠᱟᱹᱭᱮᱱ, ᱚᱱᱟ ᱫᱚ ᱢᱟᱱᱮ ᱤᱧ ᱫᱚ ᱪᱮᱫ ᱤᱧ ᱞᱟᱹᱭᱮᱜᱼᱟ ᱟᱡ ᱢᱟᱥᱮ? ᱵᱷᱟᱭᱨᱟᱞ ᱠᱷᱟᱹᱛᱤᱨ ᱜᱮ ᱟᱲᱟᱜ ᱠᱟᱜᱼᱟ ᱚᱱᱟ ᱫᱚ᱾ ᱟᱡ ᱵᱷᱟᱭᱨᱟᱞ ᱠᱷᱟᱹᱛᱤᱨ᱾ ᱢᱟᱱᱮ ᱚᱱᱮ ᱛᱟᱞᱟ ᱨᱮᱢᱟ ᱤᱧᱟᱹᱜ ᱠᱟᱹᱴᱤᱡ ᱤᱧ ᱢᱮᱥᱟ ᱠᱟᱜᱼᱟ, ᱚᱱᱟ ᱦᱚᱸᱠᱚ ᱴᱷᱤᱠᱟᱹ ᱧᱚᱜ ᱠᱤᱫᱤᱧᱟ, ᱠᱩᱞᱤᱧ ᱠᱟᱱᱟ ᱠᱚ, "ᱩᱰᱤ ᱠᱚᱲᱟ ᱜᱚᱢᱠᱮ ᱥᱟᱞᱟᱜ ᱵᱤᱱ ᱢᱮᱥᱟ ᱟᱠᱟᱱᱟ?" ᱡᱟᱹᱢᱵᱽᱲᱩ ᱫᱚ ᱚᱱᱟ ᱴᱟᱺᱰᱤ ᱡᱚᱝ ᱡᱚᱦᱚᱜ ᱫᱚᱠᱚ ᱩᱴᱷᱟᱹᱜᱼᱟ, ᱦᱮᱸ᱾ ᱢᱟᱱᱮ ᱱᱚᱜᱼᱚᱭ ᱚᱱᱟ ᱫᱚ ᱟᱢ ᱫᱚ ᱢᱟᱱᱮ, ᱟᱢ ᱫᱚ ᱵᱟᱠᱚ ᱴᱷᱤᱠᱟᱹᱭᱮᱫ ᱢᱮᱭᱟ, ᱚᱱᱟ ᱫᱚ ᱢᱟᱱᱮ ᱛᱤᱱᱟᱹᱜ ᱠᱚ ᱨᱟᱹᱜᱤᱭᱟᱢ ᱠᱟᱱᱟ ᱵᱟᱲᱟᱭᱟᱢ? ᱢᱟᱱᱮ ᱢᱮᱱᱟ ᱠᱚ ᱱᱩᱭ ᱤᱭᱟᱹ ᱫᱚ ᱱᱚᱜᱼᱚ ᱱᱚᱝᱠᱟᱱᱟᱭ᱾ ᱢᱟᱱᱮ ᱴᱟᱺᱰᱤ ᱡᱚᱝ ᱡᱚᱦᱚᱜ ᱦᱚᱸᱭ ᱩᱴᱷᱟᱹᱜ ᱠᱟᱱᱟ᱾ ᱴᱟᱺᱰᱤ ᱡᱚᱝ ᱡᱚᱦᱚᱜ ᱦᱚᱸ ᱩᱴᱷᱟᱹᱜ ᱠᱟᱱᱟ᱾ ᱟᱫᱚ ᱜᱚᱢᱠᱮ, ᱪᱮᱫ ᱤᱧ ᱵᱷᱟᱹᱵᱤ ᱠᱮᱜᱼᱟ, ᱚᱱᱮ ᱞᱟᱝ ᱪᱟᱞᱟᱜ ᱠᱟᱱ ᱛᱟᱦᱮᱸᱫ ᱫᱚ, ᱤᱧ ᱢᱟ ᱩᱥᱩᱨ ᱠᱤᱫᱤᱧᱟ᱾ ᱦᱮᱸ᱾ ᱚᱱᱮ ᱟᱹᱵᱤᱱ ᱥᱟᱞᱟᱜ ᱤᱧ ᱪᱟᱞᱟᱣ ᱠᱚᱜ ᱠᱷᱟᱱ ᱢᱟᱧ ᱩᱴᱷᱟᱹᱣ ᱤᱫᱤ ᱠᱮᱭᱟ ᱥᱮ᱾ ᱦᱮᱸ᱾ ᱟᱫᱚ ᱚᱱᱮ ᱡᱮ ᱡᱟᱦᱟᱸ ᱛᱤᱱᱟᱹᱜ ᱴᱟᱭᱤᱢ ᱤᱧ ᱩᱴᱷᱟᱹᱣ ᱤᱫᱤ ᱠᱮᱭᱟ, ᱦᱮᱸ᱾ ᱤᱱᱟᱹᱜ ᱴᱟᱭᱤᱢ ᱢᱟ ᱤᱧ ᱢᱟ ᱦᱟᱸᱰᱮ ᱴᱟᱺᱰᱤ ᱡᱚᱝ ᱤᱧ ᱪᱟᱞᱟᱣᱮᱱᱟ᱾ ᱦᱮᱸ᱾ ᱚᱱᱟ ᱠᱷᱟᱹᱛᱤᱨ ᱚᱱᱟ ᱫᱚᱧ ᱩᱴᱷᱟᱹᱣ ᱛᱟᱨᱟ ᱠᱮᱜᱼᱟ, ᱢᱟᱱᱮ ᱤᱱᱟᱹᱜ ᱴᱟᱭᱤᱢ ᱨᱮ ᱚᱱᱟ ᱥᱟᱢᱵᱟᱣ ᱦᱩᱭᱩᱜᱼᱟ᱾ ᱟᱢ ᱫᱚ, ᱟᱢ ᱡᱚᱛᱚ ᱛᱟᱯᱚᱨᱮ ᱠᱷᱚᱱᱟᱜ ᱤᱭᱟᱹ, ᱢᱟᱱᱮ, ᱵᱷᱤᱞᱤᱭᱟᱱ ᱫᱚ ᱦᱩᱭᱩᱜ ᱠᱟᱱᱟ ᱱᱩᱭ᱾ ᱟᱢ ᱱᱩᱭ ᱪᱮᱫᱟᱜ ᱮᱢ ᱟᱹᱜᱩ ᱠᱮᱫᱮᱭᱟ ᱟᱨ ᱤᱧ ᱪᱮᱫᱟᱜ ᱵᱤᱱ ᱵᱷᱟᱭᱨᱟᱞ ᱠᱮᱫᱮᱭᱟ? ᱛᱟᱯᱚᱨᱮ ᱠᱟᱹᱢᱤ ᱯᱟᱱᱛᱮ ᱛᱟᱦᱮᱸ, ᱚᱱᱟᱛᱮ ᱞᱤᱧ ᱟᱹᱜᱩ ᱞᱮᱫᱮᱭᱟ ᱟᱫᱚ᱾ ᱠᱟᱹᱢᱤ ᱯᱟᱱᱛᱮ ᱟᱫᱚ ᱤᱱᱟᱹ ᱯᱚᱨᱮ ᱦᱟᱸᱜ ᱤᱧ ᱦᱮᱡ ᱮᱱᱟ ᱡᱚᱠᱷᱚᱱ, ᱟᱫᱚᱧ ᱯᱟᱱᱛᱮ ᱠᱮᱫ ᱵᱤᱱᱟ, ᱵᱟᱹᱧ ᱧᱟᱢ ᱞᱮᱫ ᱵᱤᱱᱟ᱾ ᱚᱲᱟᱜ ᱥᱮᱱᱤᱧ ᱪᱟᱞᱟᱣᱮᱱᱟ, ᱵᱚᱞᱚᱭᱮᱱᱟᱹᱧ ᱡᱚᱠᱷᱚᱱ, ᱦᱮᱸ᱾ ᱟᱫᱚ ᱦᱟᱸᱰᱮ ᱨᱚᱲᱤᱧ ᱟᱸᱡᱚᱢ ᱠᱮᱫ ᱵᱤᱱᱟ᱾ ᱟᱫᱚ ᱞᱚᱜᱚᱱ ᱧᱚᱜ ᱵᱟᱝ ᱟᱫᱚ ᱤᱭᱟᱹ᱾ ᱞᱚᱜᱚᱱ ᱧᱚᱜ ᱚᱸᱰᱮ ᱟᱹᱵᱤᱱ ᱵᱤᱱ ᱨᱚᱯᱚᱲ ᱠᱟᱱᱟ, ᱚᱸᱰᱮ ᱠᱩᱠᱞᱤ ᱵᱟᱝ ᱜᱟᱱᱚᱜ ᱠᱟᱱᱟ ᱥᱮ, ᱟᱫᱚ ᱰᱟᱭᱨᱮᱠᱴ ᱟᱫᱚ ᱠᱮᱢᱮᱨᱟ, ᱵᱟᱠᱷᱟᱡ ᱛᱟᱭᱚᱢ ᱛᱮᱵᱤᱱ ᱞᱟᱹᱭᱟ, "ᱚᱸᱰᱮᱧ ᱨᱚᱯᱚᱲ ᱠᱟᱱ ᱛᱟᱦᱮᱸᱫ, ᱚᱱᱟᱢ ᱩᱴᱷᱟᱹᱣ ᱠᱟᱜᱼᱟ ᱥᱮ ᱵᱟᱝᱟ?" ᱚᱱᱟ ᱟᱨᱦᱚᱸ ᱧᱟᱢᱟ ᱪᱤᱠᱟᱹᱛᱮ? ᱚᱱᱟ ᱢᱟ ᱯᱟᱨᱚᱢ ᱪᱟᱞᱟᱜᱼᱟ᱾ ᱟᱢ ᱫᱩᱧ ᱞᱟᱹᱭᱟᱫ ᱢᱮᱭᱟ, ᱤᱧ ᱚᱠᱟ ᱞᱮᱠᱟᱛᱮ ᱤᱡᱽᱡᱚᱛ ᱰᱷᱮᱨᱚᱜ ᱛᱤᱧᱟ, ᱚᱱᱟ ᱩᱴᱷᱟᱹᱣ ᱢᱮ᱾ ᱟᱢ ᱫᱚ ᱤᱧ ᱚᱠᱟ ᱞᱮᱠᱟᱛᱮ ᱤᱡᱽᱡᱚᱛ ᱠᱚᱢᱚᱜ ᱛᱤᱧᱟ, ᱮᱠᱷᱮᱱ ᱚᱱᱠᱟᱱᱟᱜ ᱜᱮᱢ ᱩᱴᱷᱟᱹᱣ ᱡᱟᱣᱨᱟ ᱟᱠᱟᱫᱟ᱾ ᱨᱳᱥᱴᱤᱝ ᱠᱮᱜᱼᱟ ᱠᱚ᱾ ᱟᱫᱚ ᱡᱷᱚᱛᱚ ᱠᱚ ᱨᱳᱥᱴᱤᱝ ᱮᱫ ᱢᱟᱱᱮ ᱦᱟᱱᱟ ᱱᱟᱣᱟ ᱠᱚ ᱞᱟᱹᱭᱮᱜᱼᱟ᱾ ᱢᱟᱱᱮ ᱩᱱᱟᱹᱜ ᱢᱟᱨᱟᱝ ᱯᱨᱚᱰᱭᱩᱥᱚᱨ, ᱤᱧ ᱡᱩᱫᱤ ᱱᱚᱝᱠᱟ ᱢᱟᱱᱮᱢ, ᱢᱟᱱᱮ ᱡᱟᱦᱟᱸ ᱠᱟᱱ ᱜᱮ, ᱢᱟᱱᱮ ᱤᱧ ᱫᱚ ᱦᱟᱸᱜ ᱵᱟᱠᱚ ᱨᱳᱥᱴ ᱠᱟᱹᱫᱤᱧᱟ᱾ ᱦᱳᱭ, ᱟᱢᱟᱜ ᱫᱚᱠᱚ ᱡᱚᱦᱟᱨᱟᱜ ᱠᱟᱱᱟ ᱜᱮᱭᱟ᱾ ᱪᱚᱨᱚᱠ ᱠᱚ ᱵᱮᱱ ᱠᱟᱜ ᱫᱚ, ᱚᱱᱟ ᱠᱚ ᱡᱚᱦᱟᱨᱟᱜ ᱛᱟᱢᱟ᱾ ᱭᱟ, ᱚᱱᱟ ᱵᱷᱤᱰᱤᱭᱳ ᱨᱮ ᱢᱮᱱᱟᱜ, ᱢᱟᱱᱮ ᱚᱱᱟ ᱵᱷᱤᱰᱤᱭᱳ ᱠᱚ ᱨᱳᱥᱴ ᱠᱟᱜ, ᱢᱟᱱᱮ ᱟᱢ ᱦᱚᱸᱠᱚ ᱨᱳᱥᱴ ᱠᱟᱜ ᱢᱮ᱾ ᱟᱨ ᱛᱤᱱᱟᱹᱜ ᱪᱚᱨᱚᱠ ᱠᱚ ᱞᱟᱹᱭᱮᱜᱼᱟ ᱧᱟᱢᱟ, ᱚᱱᱟ ᱵᱷᱟᱹᱜᱤ ᱟᱨᱦᱚᱸ ᱚᱱᱟ ᱤᱡ ᱠᱚ ᱵᱟᱢ ᱫᱮᱠᱷᱟᱣ ᱞᱮᱫ ᱛᱟᱢᱟ᱾ ᱢᱮᱱᱫᱚ ᱱᱩᱭ ᱡᱮ ᱢᱮᱥᱟ ᱞᱮᱱᱟᱭ, ᱚᱱᱮ ᱡᱮ ᱯᱩᱭᱞᱩ ᱨᱮ ᱩᱴᱷᱟᱹᱣ ᱞᱮᱫ ᱫᱚ, ᱱᱩᱭ ᱦᱚᱸᱭ ᱢᱮᱥᱟ ᱟᱠᱟᱱᱟᱭ, ᱨᱳᱥᱴᱤᱝ ᱟᱠᱟᱱᱟᱭ᱾ ᱟᱫᱚ ᱩᱱᱤ ᱫᱚ ᱵᱟᱭ ᱢᱮᱥᱟᱜᱼᱟ ᱟᱫᱚ ᱨᱳᱥᱴᱤᱝ᱾ ᱚ ᱦᱚᱸ, ᱦᱳᱭ, ᱦᱳᱭ, ᱴᱷᱤᱠ, ᱴᱷᱤᱠ᱾ ᱢᱟᱱᱮ ᱤᱧ ᱥᱟᱞᱟᱜ ᱛᱮ ᱩᱱᱤ ᱥᱟᱞᱟᱜ ᱢᱟᱱᱮ ᱯᱩᱨᱟᱹ ᱤᱱᱰᱟᱥᱴᱨᱤ ᱜᱮᱢ ᱠᱷᱟᱨᱟᱯ ᱠᱮᱫ ᱛᱤᱧᱟ᱾ ᱤᱧ ᱫᱚ ᱡᱟᱹᱥᱛᱤ ᱫᱚ ᱵᱟᱹᱧ ᱞᱟᱡᱟᱜ ᱠᱟᱱᱟ, ᱪᱮᱫ ᱠᱷᱟᱹᱛᱤᱨ ᱢᱟᱥᱮ ᱤᱧ ᱫᱚ ᱚᱱᱠᱟᱱᱟᱜ ᱠᱚᱫᱚ ᱵᱟᱭ ᱩᱴᱷᱟᱹᱣ ᱟᱠᱟᱫ ᱛᱤᱧᱟ ᱥᱮ᱾ ᱭᱟ, ᱚᱱᱟ ᱨᱮᱜᱮ ᱢᱮᱱᱟᱜ ᱢᱮ ᱫᱚ᱾ ᱚᱱᱟ ᱨᱮᱜᱮ, ᱚᱱᱟ ᱯᱩᱭᱞᱩ ᱥᱮᱫ ᱨᱮ᱾ ᱯᱩᱭᱞᱩ ᱥᱮᱫ ᱨᱮ᱾ ᱤᱱᱟᱹ ᱯᱚᱨᱮ ᱥᱮᱠᱮᱱᱰᱟᱜ ᱨᱮᱢᱟ ᱤᱧ ᱢᱤᱱᱟᱹᱧᱟ᱾ ᱢᱩᱪᱟᱹᱫᱟᱜ ᱨᱮ ᱱᱩᱠᱤᱱᱟᱜ ᱚᱱᱟ ᱫᱩᱞᱟᱹᱲ ᱥᱤᱱ᱾ ᱡᱟᱹᱥᱛᱤ ᱟᱞᱚᱵᱤᱱ ᱵᱚᱛᱚᱨ ᱵᱚᱛᱚᱨᱚᱜᱼᱟ᱾ ᱦᱮᱸ᱾ ᱟᱨ ᱱᱩᱭ ᱥᱟᱞᱟᱜ ᱛᱮ ᱟᱢ ᱦᱚᱸ ᱠᱟᱹᱢᱤ ᱠᱷᱚᱱᱤᱧ ᱩᱰᱩᱠ ᱠᱮᱫ ᱵᱤᱱᱟ, ᱯᱩᱨᱟᱹ ᱡᱚᱦᱟᱨ ᱟᱵᱤᱱ ᱠᱟᱹᱱᱟᱹᱧ ᱪᱮᱛᱟᱱ, ᱛᱟᱭᱚᱢ ᱥᱮᱱ ᱠᱷᱚᱱ, ᱢᱟᱲᱟᱝ ᱥᱮᱱ ᱠᱷᱚᱱ᱾ ᱢᱟᱨᱮ ᱟᱹᱱᱤᱡ ᱢᱟᱨᱮᱱᱤᱡ ᱨᱮᱦᱚᱸ ᱟᱨᱦᱚᱸ ᱠᱮᱴᱮᱡ ᱧᱚᱜ ᱤᱧ ᱡᱚᱦᱟᱨᱟᱢ ᱠᱟᱱᱟ, ᱪᱟᱞᱟᱜ ᱢᱮ᱾ ᱩᱱᱤ ᱤᱫᱤ ᱟᱢ ᱦᱚᱸ ᱱᱤᱭᱟᱹ ᱫᱚ ᱵᱮᱥ ᱢᱮᱠᱤᱝ ᱵᱷᱤᱰᱤᱭᱳ᱾ ᱵᱮᱥ ᱢᱮᱠᱤᱝ ᱵᱷᱤᱰᱤᱭᱳ ᱫᱚᱨᱠᱟᱨ ᱵᱟᱝ᱾ ᱟᱞᱚᱢ ᱵᱚᱸᱜᱚᱨ ᱵᱚᱸᱜᱚᱨᱚᱜᱼᱟ, ᱤᱫᱤ ᱦᱚᱫᱮ ᱢᱮ ᱞᱚᱜᱚᱱ᱾ ᱟᱢ ᱠᱷᱟᱹᱛᱤᱨ ᱡᱚᱛᱚ ᱮᱢ ᱜᱚᱸᱰᱚᱜᱚᱞ᱾ ᱤᱧ ᱠᱷᱟᱹᱛᱤᱨ ᱪᱮᱫ? ᱤᱧᱟᱹᱜ ᱯᱚᱭᱥᱟ ᱪᱟᱞᱟᱣᱮᱱ ᱛᱤᱧᱟ, ᱟᱢᱟᱜ ᱦᱚᱸ ᱵᱟᱠᱚ ᱮᱢᱟᱢᱟ᱾ ᱢᱟᱱᱮ ᱠᱟᱹᱢᱤ ᱦᱚᱸ ᱪᱟᱞᱟᱣᱮᱱ ᱛᱤᱧᱟ, ᱢᱟᱱᱮ ᱱᱚᱜᱼᱚᱭ ᱡᱮ ᱫᱩᱞᱟᱹᱲ ᱵᱷᱟᱭᱨᱟᱞ ᱮᱱ ᱠᱷᱟᱹᱛᱤᱨ ᱜᱚᱝᱠᱮ ᱛᱤᱠᱤᱱᱟᱜ᱾ ᱟᱫᱚ ᱵᱟᱲᱟᱭ ᱜᱮ ᱢᱟᱱᱮ ᱠᱟᱹᱢᱤ ᱪᱟᱵᱟᱭᱮᱱ ᱛᱤᱧᱟ᱾ ᱠᱩᱲᱤ ᱥᱟᱞᱟᱜ ᱨᱚᱯᱚᱲ ᱠᱟᱱᱟ ᱪᱮᱫᱟᱜ? ᱢᱟᱱᱮ ᱤᱧ ᱫᱚ ᱢᱟᱨᱟᱝ ᱮᱨᱟ ᱡᱮ, ᱤᱧ ᱢᱟᱱᱮ ᱤᱧ ᱫᱚ ᱪᱤᱠᱟᱹᱧ ᱵᱟᱲᱟᱭᱟ? ᱪᱤᱠᱟᱹᱧ ᱵᱟᱲᱟᱭᱟ ᱤᱧ ᱫᱚ ᱡᱮ ᱚᱱᱟ ᱫᱚ ᱟᱹᱠᱤᱱᱟᱜ ᱫᱩᱞᱟᱹᱲ ᱠᱟᱱᱟ ᱢᱮᱱᱛᱮ? ᱤᱧ ᱫᱚᱧ ᱵᱟᱲᱟᱭᱟ ᱚᱱᱟ ᱦᱚᱸ ᱢᱟᱱᱮ ᱥᱮᱞᱯᱷᱤ ᱞᱟᱹᱜᱤᱫ ᱟᱭ ᱩᱱᱤ ᱠᱩᱲᱤ ᱦᱚᱸᱭ ᱨᱚᱯᱚᱲ ᱠᱟᱱᱟᱭ, ᱯᱷᱮᱱ ᱠᱟᱱᱟᱭ᱾ ᱚᱱᱟ ᱠᱷᱟᱹᱛᱤᱨ ᱤᱧ ᱵᱷᱟᱭᱨᱟᱞ ᱠᱮᱜᱼᱟ᱾ ᱟᱫᱚ ᱴᱷᱤᱠ ᱜᱮᱭᱟ, ᱪᱚᱞᱚ, ᱵᱟᱹᱵᱩ ᱢᱮᱱᱛᱮ ᱟᱫᱚ ᱫᱟᱭᱟ ᱜᱮ ᱤᱧ ᱦᱚᱸᱧ ᱧᱮᱞᱮᱫ ᱢᱮᱭᱟ, ᱪᱚᱞᱚ ᱵᱟᱱᱟ ᱦᱚᱲ ᱜᱮᱞᱟᱝ ᱪᱟᱞᱟᱣ ᱞᱮᱱ ᱜᱮ ᱟᱫᱚ᱾ ᱦᱳᱭ ᱛᱚᱵᱮ᱾ ᱥᱟᱨ, ᱟᱫᱚ ᱵᱟᱹᱵᱩᱧ ᱫᱚᱦᱚ ᱩᱛᱟᱹᱨ ᱞᱤᱧᱟ᱾